ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮ ᱥᱟᱨᱦᱟᱣ ᱜᱮ ᱜᱚᱰ ᱡᱚᱦᱟᱨ᱾ ᱛᱮᱦᱮᱧ ᱫᱚ ᱥᱤᱵᱪᱚᱨᱚᱱ ᱥᱟᱞᱟᱜ ᱜᱟᱞᱢᱟᱨᱟᱣ ᱦᱩᱭᱱᱟ, ᱛᱚ ᱟᱹᱰᱤ ᱜᱮ ᱠᱚᱥᱪᱮᱱ ᱛᱟᱦᱮᱸ ᱠᱟᱱᱟ, ᱠᱤᱱᱛᱩ ᱚᱱᱟ ᱠᱚᱨᱮᱱᱟᱜ ᱮᱱᱥᱟᱨ ᱠᱚ ᱵᱟᱝ ᱧᱟᱢ ᱦᱩᱭ ᱞᱮᱱᱟ, ᱛᱚ ᱟᱹᱰᱤ ᱢᱩᱴᱩ ᱫᱚᱦᱚ ᱠᱮᱫᱟ᱾ ᱛᱚ ᱟᱹᱰᱤ ᱦᱚᱲᱟᱜ ᱨᱤᱠᱩᱭᱮᱥᱴ ᱛᱟᱦᱮᱸ ᱠᱟᱱᱟ ᱡᱮ ᱥᱤᱵᱪᱚᱨᱚᱱ ᱥᱟᱞᱟᱜ ᱜᱟᱞᱢᱟᱨᱟᱣ ᱵᱮᱱ, ᱛᱚ ᱚᱱᱟ ᱠᱚᱜᱮ ᱜᱟᱞᱢᱟᱨᱟᱣ ᱦᱩᱭ ᱠᱟᱱᱟ ᱱᱚᱰᱮ᱾ ᱜᱟᱞᱢᱟᱨᱟᱣ ᱟᱸᱡᱚᱢ ᱛᱟᱵᱚᱱ ᱯᱮ ᱥᱟᱱᱟᱢ ᱦᱚᱲ ᱜᱮ᱾ ᱚᱞᱪᱤᱠᱤ ᱠᱚᱭ ᱵᱟᱲᱟᱭᱟ ᱥᱮ ᱵᱟᱝ, ᱚᱱᱟ ᱠᱚᱧ ᱠᱩᱞᱤ ᱠᱮᱭᱟ ᱢᱮᱱᱛᱮ, ᱚᱱᱟ ᱠᱚᱦᱚᱸ ᱵᱟᱭ ᱢᱮᱱ ᱞᱟᱜᱼᱟ᱾ ᱛᱚ ᱛᱟᱨᱯᱚᱨᱮ ᱱᱤᱛᱚᱜ ᱡᱟᱦᱟᱸ ᱟᱵᱚ ᱚᱞᱪᱤᱠᱤ, ᱢᱟᱱᱮ ᱜᱩᱨᱩ ᱜᱚᱢᱠᱮ ᱡᱟᱦᱟᱸᱭ ᱤᱱᱥᱟᱞᱴ ᱠᱟᱫᱮ, ᱤᱱᱥᱟᱞᱴ ᱫᱚ ᱚᱠᱟ ᱥᱚᱝᱵᱤᱫᱷᱟᱱ ᱨᱮ ᱢᱮᱱᱟᱜᱼᱟ ᱥᱮ ᱞᱤᱯᱤ ᱵᱤᱨᱳᱫᱷ ᱫᱚ ᱚᱠᱟ ᱥᱤᱥᱴᱮᱢ ᱨᱮ ᱢᱮᱱᱟᱜᱼᱟ? ᱡᱩᱫᱤ ᱟᱯᱮ ᱡᱩᱫᱤ ᱵᱟᱝᱯᱮ ᱠᱩᱥᱤᱭᱟᱜ ᱠᱟᱱᱟ, ᱛᱟᱦᱚᱞᱮ ᱵᱤᱨᱳᱫᱷ ᱫᱟᱲᱮᱭᱟᱜ ᱟᱢ ᱪᱤᱠᱟᱹᱛᱮ? ᱰᱤᱵᱮᱴ ᱨᱮᱫᱚᱢ ᱦᱮᱡ ᱫᱟᱲᱮ ᱠᱚᱜᱼᱟ᱾ ᱛᱚ ᱞᱟᱦᱟᱛᱮᱢ ᱢᱮᱛᱟ ᱠᱚ ᱠᱮᱭᱟ, ᱟᱵᱚ ᱥᱟᱱᱛᱟᱲ ᱥᱟᱱᱛᱟᱲ ᱠᱟᱱᱟ ᱵᱚᱱ, ᱟᱵᱚ ᱛᱟᱞᱟ ᱨᱮᱵᱚᱱ ᱢᱤᱢᱟᱝᱥᱟ ᱜᱮᱭᱟ ᱯᱳᱭᱞᱳ, ᱛᱟᱨᱯᱚᱨᱮ ᱵᱤᱨᱳᱫᱷ ᱠᱷᱟᱱ ᱯᱮ ᱵᱤᱨᱳᱫᱷ ᱠᱮᱭᱟ ᱥᱮ ᱢᱤᱪᱷᱤᱞ ᱯᱮ ᱰᱟᱠᱟᱣ ᱠᱮᱭᱟ, ᱚᱱᱟ ᱫᱚ ᱢᱟᱱᱟᱣ ᱜᱟᱱ ᱠᱚᱜᱼᱟ᱾ ᱠᱤᱱᱛᱩ ᱛᱟᱨ ᱞᱟᱦᱟ ᱨᱮᱜᱮ ᱟᱯᱮ ᱵᱤᱨᱳᱫᱷ ᱠᱮᱫᱟ ᱥᱮ ᱯᱮ ᱢᱤᱪᱷᱤᱞ ᱯᱮ ᱰᱟᱠᱟᱣ ᱠᱮᱫᱟ, ᱚᱱᱟ ᱫᱚ ᱴᱷᱤᱠ ᱦᱩᱭ ᱠᱟᱱ ᱛᱟᱯᱮᱭᱟ ᱠᱤ ᱥᱮ ᱴᱷᱤᱠ ᱯᱮ ᱢᱚᱱᱮᱭᱮᱫᱟ ᱯᱮ? ᱛᱚ ᱚᱱᱠᱟ ᱞᱮᱠᱟᱱᱟᱜ ᱠᱚᱥᱪᱮᱱ ᱤᱧ ᱠᱩᱞᱤᱭᱮᱭᱟ ᱢᱮᱱᱛᱮ, ᱠᱤᱱᱛᱩ ᱵᱟᱭ, ᱟᱹᱴᱩ ᱢᱟᱹᱴᱩᱭ ᱫᱚᱦᱚ ᱠᱮᱫᱟ᱾ ᱛᱚ ᱟᱹᱰᱤ ᱠᱤᱪᱷᱩ ᱠᱚᱥᱪᱮᱱ ᱛᱟᱦᱮᱸ ᱠᱟᱱᱟ, ᱠᱤᱱᱛᱩ ᱤᱧ ᱠᱩᱠᱞᱤᱧ ᱫᱚᱦᱚ ᱠᱮᱭᱟ ᱢᱮᱱᱛᱮ, ᱛᱟᱨᱯᱚᱨᱮ ᱟᱫᱚ ᱚᱱᱠᱟ ᱠᱟᱛᱮ ᱫᱚ ᱫᱚᱦᱚᱭᱮᱫ ᱠᱟᱱᱟ᱾ ᱫᱚ ᱪᱮᱫ ᱠᱚ ᱜᱟᱞᱢᱟᱨᱟᱣ ᱦᱩᱭ ᱠᱟᱱᱟ, ᱴᱷᱤᱠ ᱜᱮᱭᱟ, ᱛᱟᱦᱚᱞᱮ ᱚᱱᱟ ᱠᱚᱵᱚᱱ ᱟᱸᱡᱚᱢ ᱞᱮᱜᱮ᱾ ᱟᱨ ᱦᱟᱨᱰ ᱥᱟᱺᱦᱤᱡ ᱫᱚ ᱵᱟᱹᱧ ᱨᱚᱲ ᱠᱟᱣᱫᱮᱭᱟ ᱮᱢᱱᱤ ᱛᱮᱜᱮ, ᱟᱫᱚ ᱦᱟᱨᱰ ᱥᱮ ᱚᱱᱠᱟ ᱞᱮᱠᱟᱱᱟᱜ ᱠᱟᱛᱷᱟ ᱠᱚᱫᱚ ᱵᱟᱝ ᱜᱟᱞᱢᱟᱨᱟᱣ ᱦᱩᱭ ᱞᱮᱱᱟ, ᱵᱟᱠᱷᱟᱱ ᱫᱚ ᱦᱟᱨᱰ ᱥᱟᱺᱦᱤᱡ ᱦᱚᱸ ᱠᱟᱹᱴᱤᱡ ᱤᱧ ᱨᱚᱯᱚᱲ ᱠᱚᱜᱼᱟ᱾ ᱪᱮᱫ ᱠᱚᱭ ᱢᱮᱱ ᱠᱟᱱᱟ, ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱮᱸ, ᱡᱚᱦᱟᱨ ᱜᱮ᱾ ᱦᱮᱸ, ᱵᱮᱥᱛᱚ ᱨᱮ ᱢᱮᱱᱟᱢ ᱛᱮ? ᱦᱮᱸ, ᱱᱤᱛ ᱜᱮ ᱠᱤᱫᱩᱵ ᱦᱩᱭᱱᱟ, ᱟᱫᱚ ᱫᱟᱠᱟ ᱡᱚᱢ ᱵᱟᱲᱟ ᱠᱟᱛᱮ ᱡᱤᱨᱟᱹᱣ ᱦᱩᱭ ᱠᱟᱱᱟ᱾ ᱚ, ᱦᱮᱸ ᱛᱚ, ᱱᱤᱛᱚᱜ ᱯᱷᱤᱨᱤ ᱜᱮᱭᱟᱢ ᱛᱚ? ᱦᱮᱸ, ᱦᱮᱸ, ᱯᱷᱤᱨᱤ ᱜᱮ ᱱᱤᱛᱚᱜ ᱫᱚ᱾ ᱚ᱾ ᱪᱮᱫ ᱮᱢ ᱞᱟᱹᱭ ᱠᱮᱫᱟ ᱤᱭᱟᱹ ᱧᱩᱛᱩᱢ ᱫᱚ ᱦᱟᱸᱜ ᱪᱮᱱᱮᱞ ᱨᱮᱭᱟᱜ? ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱱᱛᱟᱲ ᱥᱟᱶᱛᱟ᱾ ᱚ ᱦᱚᱸ᱾ ᱚ, ᱟᱨ ᱤᱭᱟᱹ ᱜᱟᱯᱟᱞᱢᱟᱨᱟᱣ ᱫᱚ ᱱᱤᱭᱟᱹ ᱜᱮ ᱡᱮ ᱟᱢ ᱢᱟᱱᱮ ᱚᱞᱪᱤᱠᱤ ᱥᱠᱨᱤᱯᱴ ᱥᱮ ᱢᱟᱱᱮ ᱜᱩᱨᱩ ᱜᱚᱢᱠᱮ ᱱᱤᱭᱮ ᱪᱮᱫ ᱠᱚᱢ ᱢᱮᱱ ᱠᱟᱫᱟ? ᱦᱮᱸ, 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 ᱯᱷᱮᱥᱵᱩᱠ ᱨᱮ᱾ ᱦᱮᱸ᱾ ᱟᱫᱚ? ᱛᱚ ᱚᱱᱟ ᱠᱚᱫᱚ ᱪᱮᱫᱟᱜ ᱮᱢ ᱢᱮᱱ ᱠᱟᱫᱟ? ᱪᱮᱫᱟᱜ ᱤᱧ ᱢᱮᱱ ᱠᱮᱫᱟ? ᱡᱮ ᱥᱟᱹᱨᱤ ᱠᱟᱱᱟ, ᱚᱱᱟᱛᱤᱧ ᱢᱮᱱ ᱠᱮᱫᱟ᱾ ᱟᱨ ᱪᱮᱫ? ᱚᱠᱟ ᱠᱚ ᱥᱟᱹᱨᱤ ᱠᱟᱱᱟ? ᱪᱮᱫ ᱠᱚ ᱥᱟᱹᱨᱤ ᱠᱟᱱᱟ? ᱚᱠᱟᱧ ᱢᱮᱱ ᱠᱟᱜ ᱚᱱᱟ ᱥᱟᱹᱨᱤ ᱠᱟᱱᱟ᱾ ᱛᱚ ᱚᱱᱟ ᱫᱚ ᱪᱤᱠᱟᱹᱛᱮ ᱦᱩᱭ ᱫᱟᱲᱮᱭᱟᱜᱼᱟ? ᱚᱱᱟ ᱫᱚ ᱥᱟᱹᱨᱤ ᱪᱤᱠᱟᱹᱛᱮ ᱦᱩᱭ ᱫᱟᱲᱮᱭᱟᱜᱼᱟ? ᱚᱱᱟ ᱛᱚᱵᱮ ᱥᱟᱹᱨᱤᱭᱟᱜ ᱪᱮᱫ ᱠᱟᱱᱟ? ᱢᱟᱥᱮ ᱟᱪᱪᱷᱟ ᱞᱟᱹᱭ ᱛᱟᱞᱟᱝ ᱢᱮ ᱟᱢᱜᱮ᱾ ᱵᱟ, ᱤᱧ ᱡᱟᱦᱟᱸᱧ ᱞᱟᱹᱭᱫᱟ, ᱡᱟᱦᱟᱸ ᱵᱮᱱ ᱞᱟᱹᱭ ᱠᱟᱫᱟ ᱡᱮ, ᱞᱟᱹᱭ ᱠᱟᱫᱟ ᱵᱮᱱ ᱡᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱫᱚ ᱢᱟᱱᱮ ᱱᱚᱣᱟ ᱠᱟᱱᱟ ᱠᱤᱱ, ᱢᱟᱱᱮ ᱰᱮᱥ ᱰᱮᱥ ᱠᱟᱱᱟ ᱠᱤᱱ, ᱴᱷᱤᱠ ᱜᱮᱭᱟ? ᱦᱮᱸ, ᱦᱮᱸ, ᱦᱮᱸ᱾ ᱛᱚ ᱚᱱᱟ ᱫᱚ ᱞᱟᱹᱭ ᱨᱮᱱᱟᱜ ᱪᱮᱫ, ᱚᱱᱟ ᱫᱚ ᱞᱟᱹᱭ ᱨᱮᱱᱟᱜ ᱪᱮᱫ, ᱚᱱᱟ ᱫᱚ ᱞᱟᱹᱭ ᱨᱮᱱᱟᱜ ᱪᱮᱫ ᱩᱫᱽᱫᱮᱥᱥᱚ ᱪᱮᱫ ᱠᱟᱱᱟ? ᱩᱫᱽᱫᱮᱥᱥᱚ ᱪᱮᱫ ᱠᱟᱱᱟ? ᱟᱵᱚ ᱥᱚᱢᱟᱡᱽ, ᱥᱟᱱᱛᱟᱲ ᱥᱚᱢᱟᱡᱽ ᱨᱮ ᱚᱠᱟᱴᱟᱜ ᱵᱟᱝ ᱜᱟᱱᱚᱜᱼᱟ, ᱦᱮᱸ, ᱛᱚ ᱥᱟᱱᱛᱟᱲ ᱥᱚᱢᱟᱡᱽ ᱨᱮ ᱡᱟᱦᱟᱸ ᱵᱟᱝ ᱜᱟᱱᱚᱜᱼᱟ, ᱚᱱᱟ ᱛᱚ ᱞᱟᱹᱭ ᱩᱪᱤᱛ ᱠᱟᱱᱟ, ᱚᱱᱟ ᱫᱚ ᱴᱷᱤᱠ ᱜᱮᱭᱟ, ᱚᱱᱟ ᱫᱚ ᱢᱟᱱᱟᱣ ᱠᱮᱫᱟᱞᱤᱧ, ᱦᱮᱸ ᱥᱮ ᱵᱟᱝ? ᱦᱮᱸ᱾ ᱠᱤᱱᱛᱩ ᱜᱩᱨᱩ ᱜᱚᱢᱠᱮ ᱱᱚᱝᱠᱟ ᱠᱟᱱᱟᱭ, ᱠᱷᱟᱨᱟᱯ ᱞᱮᱝᱜᱩᱭᱮᱡᱽ ᱵᱮᱱ ᱮᱰ ᱠᱟᱣᱫᱟ, ᱦᱮᱸ ᱥᱮ ᱵᱟᱝ? ᱚᱱᱟ ᱫᱚ ᱞᱟᱹᱭ ᱩᱪᱤᱛ ᱠᱟᱱᱟ ᱠᱤ? ᱟᱨ ᱠᱟᱱ ᱠᱷᱟᱡ ᱱᱤᱛᱚᱜ ᱡᱟᱦᱟᱸᱭ ᱢᱟᱱ ᱞᱤᱭᱟ, ᱪᱮᱫ ᱞᱮᱠᱟ ᱵᱟᱠᱚ ᱢᱮᱱᱟ, ᱢᱟᱱᱮ ᱡᱟᱦᱟᱸᱭ ᱜᱟᱛᱮᱜ ᱠᱟᱱᱟ, ᱩᱱᱤ ᱫᱚ ᱯᱞᱮᱭᱟᱨ ᱜᱮ ᱛᱷᱚᱨ ᱢᱮᱛᱟᱭᱟ ᱦᱳ᱾ ᱵᱟᱝ, ᱵᱟᱝ, ᱠᱟᱛᱷᱟ ᱟᱸᱡᱚᱢ ᱢᱮ, ᱢᱮᱛᱟᱭᱟ᱾ ᱟᱨ ᱢᱟᱱ ᱞᱤᱭᱟ ᱫᱚ ᱚᱠᱚᱭ ᱢᱤᱫ ᱯᱟᱹᱨᱤᱥ ᱨᱮ ᱵᱟᱯᱞᱟᱣ ᱠᱟᱱᱟ, ᱟᱫᱚ ᱩᱱᱤ ᱫᱚ ᱪᱮᱫ ᱞᱮᱠᱟ ᱦᱤᱱᱫᱤ ᱛᱮᱫᱚ ᱪᱮᱫ ᱢᱮᱛᱟᱭᱟ? ᱥᱟᱱᱛᱷᱟᱞᱤ ᱢᱟ ᱵᱟᱹᱱᱩᱜ ᱛᱮ, ᱟᱫᱚ ᱚᱱᱟᱛᱮ ᱦᱤᱱᱫᱤᱧ ᱤᱭᱩᱡᱽ ᱠᱟᱫᱟ᱾ ᱥᱟᱱᱛᱷᱟᱞᱤ ᱛᱮᱫᱚ ᱚᱱᱠᱟ ᱫᱚ ᱟᱵᱚ ᱵᱟᱹᱱᱩᱜ ᱛᱮᱫᱚ ᱚᱱᱠᱟᱱ ᱵᱷᱟᱥᱟ ᱫᱚ, ᱚᱱᱠᱟᱱ ᱥᱚᱵᱫ ᱵᱚᱞᱮ ᱚᱱᱠᱟᱱᱟᱜ, ᱟᱫᱚ ᱚᱱᱟᱛᱮ ᱦᱤᱱᱫᱤ ᱛᱮᱭᱟᱜ ᱤᱧ ᱤᱭᱩᱡᱽ ᱠᱮᱫᱟ᱾ ᱟᱫᱚ ᱡᱟᱦᱟᱱᱟᱜ ᱦᱮᱸ, ᱢᱟᱱᱮ ᱪᱮᱫ ᱤᱧ ᱞᱟᱹᱭᱫᱟ, ᱢᱤᱫᱴᱮᱱ ᱞᱟᱹᱭ ᱫᱟᱢ ᱡᱮ ᱢᱤᱫᱴᱮᱱ ᱠᱟᱥᱴ ᱨᱮᱱ ᱠᱤᱱ ᱵᱟᱯᱞᱟ ᱠᱟᱱᱟ, ᱢᱤᱫᱴᱮᱱ ᱴᱟᱭᱴᱮᱞ᱾ ᱦᱮᱸ, ᱢᱤᱫᱴᱮᱱ ᱴᱟᱭᱴᱮᱞ ᱫᱚ ᱪᱤᱠᱟᱹᱛᱮ ᱦᱩᱭᱱᱟ ᱜᱚᱢᱠᱮ? ᱢᱤᱫᱴᱮᱱ ᱴᱟᱭᱴᱮᱞ ᱫᱚ ᱵᱟᱝ ᱦᱩᱭᱩᱜᱼᱟ ᱛᱚ᱾ ᱟᱢ ᱡᱟᱦᱟᱸ ᱞᱮᱠᱟ ᱥᱤᱥᱴᱮᱢ ᱵᱷᱟᱵ ᱛᱮᱢ ᱞᱟᱹᱭ ᱮᱫᱟ, ᱦᱮᱸ ᱥᱮ ᱵᱟᱝ? ᱚᱱᱟ ᱫᱚ ᱢᱤᱫᱴᱮᱱ ᱴᱟᱭᱴᱮᱞ ᱠᱤᱱ ᱦᱤᱡᱩᱜ ᱠᱟᱱᱟ, ᱵᱟᱱᱟ ᱦᱚᱲᱮᱢ ᱞᱟᱹᱭ ᱮᱫᱟ, ᱠᱤᱱᱛᱩ ᱚᱱᱟ ᱫᱚ ᱪᱤᱠᱟᱹᱛᱮ? ᱵᱟᱢ ᱵᱟᱲᱟᱭᱟ ᱱᱤᱛ ᱦᱟᱹᱵᱤᱡ ᱟᱢ ᱫᱚ? ᱵᱟᱲᱟᱭ ᱫᱩᱧ ᱵᱟᱲᱟᱭᱟ, ᱠᱤᱱᱛᱩ ᱟᱢ ᱡᱟᱦᱟᱸᱢ ᱞᱟᱹᱭ ᱮᱫᱟ, ᱚᱱᱟ ᱜᱟᱞᱟᱛ ᱮᱢ ᱞᱟᱹᱭ ᱮᱫᱟ ᱛᱚ᱾ ᱪᱮᱫ ᱜᱟᱞᱟᱛ? ᱟᱢ ᱥᱟᱵ ᱠᱟᱜ ᱢᱮ, ᱟᱢ ᱡᱟᱦᱟᱸ ᱥᱤᱥᱴᱮᱢ ᱛᱮᱢ ᱞᱟᱹᱭ ᱮᱫᱟ, ᱞᱟᱹᱭ ᱫᱟᱢ ᱡᱮ, ᱢᱟᱱᱮ ᱥᱤᱥᱴᱮᱢ ᱧᱮᱞ ᱢᱮ, ᱦᱳᱭ, ᱟᱵᱚ ᱦᱚᱲ ᱪᱷᱟᱲᱟ, ᱟᱪᱪᱷᱟ, ᱦᱚᱲ ᱦᱚᱯᱚᱱᱟᱜ, ᱟᱪᱪᱷᱟ, ᱯᱟᱹᱨᱤᱥ ᱨᱮᱭᱟᱜ ᱜᱟᱱᱚᱜ ᱵᱟᱝ ᱜᱟᱱᱚᱜ ᱢᱮᱱᱟᱜᱼᱟ ᱥᱮ ᱵᱟᱹᱱᱩᱜᱼᱟ? ᱦᱮᱸ ᱛᱚ, ᱢᱮᱱᱟᱜᱼᱟ ᱛᱚ᱾ ᱦᱮᱸ, ᱦᱮᱸ, ᱪᱮᱫ ᱢᱮᱱᱟᱜᱼᱟ ᱵᱟᱝ ᱚᱱᱟ ᱫᱚ ᱢᱮᱱᱟᱜᱼᱟ, ᱟᱢ ᱡᱟᱦᱟᱸ ᱞᱮᱠᱟ ᱥᱤᱥᱴᱮᱢ ᱵᱟᱝ, ᱵᱟᱝ, ᱦᱟᱯᱮ, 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 ᱵᱚᱞᱮ ᱟᱢ ᱞᱟᱹᱭᱟᱹᱧ ᱛᱟᱞᱟᱝ ᱢᱮ, ᱵᱟᱝ ᱜᱟᱱᱚᱜ ᱡᱤᱱᱤᱥ ᱪᱮᱫ ᱢᱮᱱᱟᱜᱼᱟ? ᱟᱪᱪᱷᱟ, ᱟᱪᱪᱷᱟ, ᱞᱟᱹᱭᱟᱹᱧ ᱢᱮᱥᱮ, ᱯᱟᱹᱨᱤᱥ ᱨᱮ᱾ ᱛᱚ ᱢᱤᱫᱴᱮᱱ ᱢᱤᱫᱴᱮᱱ ᱡᱟᱦᱟᱸ ᱴᱟᱭᱴᱮᱞ, ᱥᱮᱢ ᱥᱮᱢ ᱴᱟᱭᱴᱮᱞ ᱫᱚ ᱚᱱᱟ ᱫᱚ ᱵᱟᱯᱞᱟ ᱵᱟᱝ ᱜᱟᱱᱚᱜᱼᱟ᱾ ᱟᱢ ᱡᱟᱦᱟᱸ ᱥᱤᱥᱴᱮᱢ ᱮᱢ ᱩᱫᱩᱜ ᱠᱟᱫᱟ, ᱚᱱᱟ ᱫᱚ ᱠᱤᱱᱛᱩ ᱩᱞᱴᱟᱹᱢ ᱩᱫᱩᱜ ᱠᱟᱫᱟ ᱛᱚ, ᱦᱮᱸ ᱥᱮ ᱵᱟᱝ? ᱚᱠᱟᱴᱟᱜ ᱥᱤᱥᱴᱮᱢ ᱩᱞᱴᱟᱹ, ᱚᱠᱟᱴᱟᱜ ᱵᱟᱹᱧ ᱤᱭᱟᱹᱭᱮᱫᱟ, ᱞᱟᱹᱭᱟᱹᱧ ᱢᱮᱥᱮ ᱟᱪᱪᱷᱟ᱾ ᱱᱚᱣᱟᱴᱟᱜ ᱥᱤᱥᱴᱮᱢ ᱜᱮ ᱩᱞᱴᱟᱹ, ᱢᱟᱱᱮᱢ ᱞᱟᱹᱭ ᱦᱚᱪᱚᱭᱮᱫᱟ ᱡᱮ ᱥᱟᱵ ᱠᱟᱜ ᱢᱮ ᱡᱟᱦᱟᱸᱭ ᱠᱚᱲᱟ ᱜᱤᱫᱽᱨᱟᱹ ᱥᱮ ᱡᱟᱦᱟᱸᱭ ᱠᱩᱲᱤ ᱜᱤᱫᱽᱨᱟᱹ ᱵᱟᱯᱞᱟᱜ ᱠᱟᱱᱟ ᱠᱤᱱ, ᱦᱮᱸ ᱥᱮ ᱵᱟᱝ? ᱦᱮᱸ, ᱦᱮᱸ᱾ ᱟᱫᱚ ᱠᱚᱲᱟ ᱜᱤᱫᱽᱨᱟᱹ ᱴᱟᱭᱴᱮᱞ ᱜᱮ ᱛᱟᱦᱮᱱ ᱠᱟᱱ ᱛᱟᱭᱟ, ᱦᱮᱸ ᱥᱮ ᱵᱟᱝ? ᱚᱠᱚᱭᱟᱜ? ᱠᱤᱱᱛᱩ ᱦᱮᱸ, ᱢᱟᱱᱮ ᱥᱟᱵ ᱠᱟᱜ ᱢᱮ ᱠᱩᱲᱤ ᱜᱤᱫᱽᱨᱟᱹ ᱢᱤᱫᱴᱮᱱ ᱟᱹᱜᱩ ᱠᱮᱫᱮᱭᱟ, ᱦᱮᱸ ᱥᱮ ᱵᱟᱝ? ᱦᱮᱸ, ᱦᱮᱸ᱾ ᱛᱚ ᱥᱟᱵ ᱠᱟᱜ ᱢᱮ ᱩᱱᱤ ᱠᱩᱲᱤ ᱜᱤᱫᱽᱨᱟᱹ ᱫᱚ ᱴᱟᱭᱴᱮᱞ ᱫᱚ ᱪᱟᱵᱟᱭᱮᱱ ᱛᱟᱭᱟ, ᱢᱟᱱᱮ ᱠᱚᱲᱟ ᱜᱤᱫᱽᱨᱟᱹ ᱴᱟᱭᱴᱮᱞ ᱨᱮ ᱯᱚᱨᱤᱵᱚᱨᱛᱚᱱ ᱮᱱᱟᱭ, ᱦᱮᱸ ᱥᱮ ᱵᱟᱝ? ᱚᱱᱟ ᱫᱚ ᱚᱠᱟᱨᱮ ᱥᱤᱥᱴᱮᱢ ᱠᱟᱱᱟ? ᱟᱯᱮ ᱥᱮᱱᱟᱜ ᱥᱤᱥᱴᱮᱢ ᱦᱚᱭᱛᱳ᱾ ᱚᱠᱟᱨᱮᱱ ᱟᱯᱮ ᱫᱚ? ᱟᱢ ᱫᱚ ᱚᱠᱟᱨᱮᱱ? ᱟᱞᱮ ᱫᱚ ᱚᱱᱟ ᱳᱭᱮᱥᱴ ᱵᱮᱝᱜᱚᱞ᱾ ᱳᱭᱮᱥᱴ ᱵᱮᱝᱜᱚᱞ ᱫᱚ ᱚᱠᱟᱴᱟᱜ ᱡᱮᱞᱟ? ᱟᱞᱮ ᱫᱚ ᱵᱟᱸᱠᱩᱲᱟ ᱡᱮᱞᱟ᱾ ᱚ, ᱵᱟᱸᱠᱩᱲᱟ ᱡᱮᱞᱟ᱾ ᱦᱮᱸ᱾ ᱵᱷᱟᱞᱮ ᱟᱯᱮ ᱚᱱᱛᱮ ᱥᱟᱣᱩᱛᱷ ᱵᱟᱝᱜᱟᱞ ᱟᱨ ᱩᱲᱤᱥᱥᱟ ᱨᱮ ᱚᱱᱟ ᱟᱹᱨᱤᱪᱟᱹᱞᱤ ᱢᱮᱱᱟᱜᱼᱟ, ᱢᱮᱱᱠᱷᱟᱱ ᱟᱞᱮ ᱫᱚ ᱵᱟᱹᱱᱩᱜᱼᱟ ᱱᱚᱣᱟ ᱠᱚᱫᱚ᱾ ᱟᱹᱰᱤ ᱤᱭᱟᱹ ᱜᱮᱭᱟ᱾ ᱟᱯᱮ ᱫᱚ ᱪᱮᱫ ᱞᱮᱠᱟ ᱥᱤᱥᱴᱮᱢ? ᱦᱚᱲ ᱦᱚᱯᱚᱱᱟᱜ ᱪᱮᱫ ᱞᱮᱠᱟ ᱠᱟᱱᱟ, ᱚᱱᱠᱟ ᱥᱤᱥᱴᱮᱢ᱾ ᱦᱚᱲ ᱦᱚᱯᱚᱱᱟᱜ ᱫᱚ ᱚᱱᱟ ᱠᱟᱱ ᱜᱮᱭᱟ ᱛᱚ᱾ ᱦᱚᱲ ᱦᱚᱯᱚᱱ ᱫᱚ ᱯᱟᱹᱨᱤᱥ ᱫᱚ ᱪᱮᱫᱟᱜ ᱠᱚ ᱮᱢ ᱮᱱᱟ ᱦᱳ ᱛᱚᱵᱮ? ᱯᱤᱞᱪᱩ ᱦᱟᱲᱟᱢ ᱯᱤᱞᱪᱩ ᱵᱩᱲᱦᱤ ᱫᱚ ᱟᱵᱚ ᱫᱚ ᱪᱮᱫᱟᱜ ᱯᱟᱹᱨᱤᱥ ᱠᱚ ᱮᱢᱟᱜ ᱵᱚᱱᱟ? ᱪᱮᱫ ᱠᱟᱨᱚᱱ ᱛᱮᱠᱚ ᱮᱢᱟ? ᱢᱟᱥᱮ ᱟᱪᱪᱷᱟ ᱞᱟᱹᱭ ᱢᱮ᱾ ᱟᱪᱪᱷᱟ, ᱟᱢ ᱜᱮ ᱟᱪᱪᱷᱟ ᱞᱟᱹᱭ ᱰᱷᱚᱝ ᱟᱹᱧ ᱢᱮ ᱤᱧ ᱜᱮ ᱟᱪᱪᱷᱟ᱾ ᱯᱟᱹᱨᱤᱥ ᱫᱚ ᱪᱮᱫ ᱞᱟᱹᱜᱤᱫ ᱠᱚ ᱮᱢᱟ? ᱟᱢ ᱞᱟᱹᱭ ᱢᱮ ᱛᱟᱞᱟᱝ ᱢᱮ, ᱟᱢ ᱜᱮ ᱞᱟᱹᱭ ᱢᱮ ᱛᱟᱦᱞᱮ᱾ ᱟᱢ ᱜᱮᱛᱚᱢ ᱵᱟᱲᱟᱭᱟ᱾ ᱟᱢ ᱜᱮᱛᱚᱢ ᱞᱟᱹᱭ ᱮᱫᱟ ᱜᱚᱴᱟ ᱫᱤᱥᱚᱢ ᱨᱮᱱ ᱦᱚᱲ ᱠᱚᱴᱷᱮᱱ᱾ ᱵᱟᱝ, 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 ᱟᱢ ᱚᱵᱡᱮᱠᱥᱚᱱ ᱮᱢ ᱞᱟᱜᱟᱣ ᱫᱟ, ᱤᱧ ᱚᱠᱟᱴᱟᱜ ᱤᱧ ᱢᱮᱱ ᱟᱠᱟᱫ, ᱟᱫᱚ ᱚᱱᱟ ᱫᱚ ᱟᱢ ᱜᱮ ᱞᱟᱹᱭ ᱦᱩᱭᱩᱜ ᱛᱟᱢᱟ ᱵᱚᱞᱮ᱾ ᱤᱧ ᱢᱟ ᱯᱟᱹᱨᱤᱥ ᱪᱮᱫᱟᱜ ᱠᱚ ᱮᱢ ᱠᱟᱜ, ᱚᱱᱟ ᱵᱟᱲᱟᱭ ᱤᱭᱟᱹ ᱛᱮ ᱚᱱᱟᱧ ᱚᱞ ᱠᱮᱫᱟ᱾ ᱟᱢ ᱯᱟᱹᱨᱤᱥ ᱪᱮᱫ ᱵᱟᱵᱚᱫ ᱛᱮᱠᱚ ᱮᱢ ᱠᱟᱱᱟ? ᱟᱪᱪᱷᱟ, ᱟᱢ ᱞᱟᱹᱭ ᱛᱟᱞᱟᱝ ᱢᱮ᱾ ᱦᱮᱸ, ᱛᱚ ᱚᱱᱟᱛᱮ ᱤᱧ ᱫᱩᱧ ᱞᱟᱹᱭᱟᱢ ᱠᱟᱱᱟ ᱛᱚ, ᱚᱱᱟ ᱫᱚ ᱜᱟᱞᱟᱛ ᱫᱚ ᱚᱠᱟᱨᱮ ᱦᱩᱭᱱᱟ? ᱜᱟᱞᱟᱛ ᱫᱚ ᱵᱟᱝ ᱠᱟᱱᱟ ᱛᱚ᱾ ᱟᱢ ᱡᱟᱦᱟᱸᱢ ᱞᱟᱹᱭ ᱦᱚᱪᱚᱭᱮᱫᱟ ᱡᱮ, ᱢᱟᱱᱮ ᱟᱢ ᱡᱩᱫᱤᱢ ᱟᱢᱟᱜ ᱥᱤᱥᱴᱮᱢ ᱛᱮ ᱡᱟᱦᱟᱸᱢ ᱞᱟᱹᱭᱮᱫ, ᱦᱮᱸ ᱥᱮ ᱵᱟᱝ? ᱢᱟᱱᱮ ᱠᱩᱲᱤ ᱜᱤᱫᱽᱨᱟᱹ ᱡᱩᱫᱤ ᱟᱹᱜᱩᱭᱮᱭᱟ ᱠᱚᱲᱟ ᱜᱤᱫᱽᱨᱟᱹ, ᱦᱮᱸ ᱥᱮ ᱵᱟᱝ? ᱠᱩᱲᱤ ᱜᱤᱫᱽᱨᱟᱹ ᱴᱟᱭᱴᱮᱞ ᱫᱚ ᱪᱟᱵᱟᱜ ᱠᱟᱱ ᱛᱟᱭᱟ, ᱠᱚᱲᱟ ᱜᱤᱫᱽᱨᱟᱹ ᱴᱟᱭᱴᱮᱞ ᱨᱮ ᱦᱤᱡᱩᱜ ᱠᱟᱱᱟ ᱩᱱᱤ ᱠᱩᱲᱤ ᱜᱤᱫᱽᱨᱟᱹ, ᱦᱮᱸ ᱥᱮ ᱵᱟᱝ? ᱱᱚᱣᱟ ᱚᱱᱟ ᱠᱤᱪᱷᱩ ᱵᱟᱹᱧ ᱞᱟᱹᱭᱟ, ᱱᱚᱣᱟ ᱫᱚ ᱠᱤᱱᱛᱩ ᱡᱟᱦᱟᱸ ᱟᱢ ᱡᱟᱦᱟᱸ ᱥᱤᱥᱴᱮᱢ ᱞᱟᱹᱭ ᱦᱚᱪᱚᱭᱮᱫᱟ, ᱚᱱᱟ ᱠᱤᱱᱛᱩ ᱢᱟᱱᱮ ᱠᱩᱲᱤ ᱜᱤᱫᱽᱨᱟᱹ ᱴᱟᱭᱴᱮᱞ ᱦᱚᱸ ᱛᱟᱦᱮᱱᱟ, ᱠᱚᱲᱟ ᱜᱤᱫᱽᱨᱟᱹ ᱛᱟᱦᱮᱱᱟ, ᱡᱩᱫᱤ ᱚᱱᱠᱟ ᱛᱟᱦᱚᱞᱮ ᱪᱤᱠᱟ ᱠᱟᱛᱮ ᱥᱚᱢᱵᱷᱚᱵ ᱚᱱᱟ ᱫᱚ? ᱱᱚᱣᱟ ᱜᱮ ᱛᱷᱚᱨ ᱥᱟᱱᱛᱟᱲ ᱥᱚᱢᱟᱡᱽ ᱨᱮ ᱡᱚᱛᱚ ᱠᱷᱚᱡ ᱵᱟᱹᱲᱤᱡ ᱠᱟᱹᱢᱤ ᱢᱟ ᱠᱟᱱ᱾ ᱯᱟᱹᱨᱤᱥ ᱯᱤᱞᱪᱩ ᱦᱟᱲᱟᱢ ᱯᱤᱞᱪᱩ ᱵᱩᱲᱦᱤ ᱟᱵᱚ ᱠᱚ ᱮᱢᱟᱜ ᱠᱚᱣᱟ ᱩᱱᱠᱩ ᱛᱩᱨᱩᱭ, ᱢᱚᱬᱮ, ᱛᱩᱨᱩᱭ, ᱮᱭᱟᱭ ᱜᱚᱴᱮᱡ ᱠᱩᱲᱤ, ᱮᱭᱟᱭ ᱜᱚᱴᱮᱡ ᱠᱚᱲᱟ ᱪᱮᱫᱟᱜ ᱠᱚ ᱮᱢᱟᱣᱟᱫ ᱠᱤᱱᱟ? ᱡᱮᱢᱚᱱ ᱛᱟᱭᱚᱢ ᱫᱟᱨᱟᱢ ᱢᱤᱫ ᱢᱤᱫ ᱯᱟᱹᱨᱤᱥ ᱨᱮᱱ ᱵᱟᱠᱚ ᱜᱚᱝᱚᱜ, ᱢᱚᱛᱞᱚᱵ ᱠᱚ ᱦᱟᱛᱟᱜ ᱵᱚᱞᱮ, ᱵᱟᱯᱞᱟᱜ ᱵᱚᱞᱮ᱾ ᱱᱚᱣᱟ ᱨᱤᱡᱮᱱ ᱛᱮᱠᱚ ᱮᱢ ᱟᱠᱟᱱᱟ᱾ ᱟᱨᱦᱚᱸ ᱛᱟᱭᱚᱢ ᱛᱮᱫᱚ ᱚᱱᱟ ᱟᱹᱱ ᱟᱹᱨᱤ ᱠᱟᱬᱜᱩ ᱯᱟᱹᱥᱤᱨ ᱠᱟᱛᱮᱫ ᱟᱨᱦᱚᱸ ᱯᱟᱹᱨᱤᱥᱮᱢ ᱮᱢᱟᱣᱟᱭ ᱠᱟᱱᱟ᱾ ᱢᱚᱛᱞᱚᱵ ᱩᱱᱤ ᱫᱚ ᱵᱚᱭᱦᱟᱢ ᱵᱮᱱᱟᱜ᱾ ᱥᱟᱱᱛᱟᱲ ᱥᱚᱢᱟᱡᱽ ᱨᱮ ᱱᱚᱣᱟ ᱢᱮᱱᱟᱜᱼᱟ, ᱡᱟᱦᱟᱸᱭ ᱜᱮ ᱯᱟᱹᱨᱤᱥ ᱦᱟᱹᱴᱤᱧᱟᱭ ᱠᱟᱱᱟᱭ, ᱛᱚ ᱢᱚᱛᱞᱚᱵ ᱩᱱᱤ ᱫᱚ ᱟᱭᱟᱜ ᱢᱟᱭᱟᱝ ᱮ ᱦᱟᱹᱴᱤᱧᱟᱭ ᱠᱟᱱᱟ᱾ ᱢᱚᱛᱞᱚᱵ ᱮᱠ ᱭᱟ ᱛᱚ ᱩᱱᱤ ᱫᱚ ᱵᱚᱭᱦᱟᱭ ᱵᱮᱱᱟᱣ ᱫᱮ ᱠᱟᱱᱟ, ᱭᱟ ᱛᱚ ᱟᱡ ᱨᱮᱱ ᱦᱚᱯᱚᱱ ᱮᱨᱟᱭ ᱵᱮᱱᱟᱣ ᱫᱮ ᱠᱟᱱᱟ, ᱦᱚᱯᱚᱱ ᱛᱮᱫ᱾ ᱵᱟᱥ ᱤᱱᱟᱹ ᱜᱮ ᱥᱤᱥᱴᱮᱢ ᱢᱮᱱᱟᱜᱼᱟ᱾ ᱟᱯᱮ ᱥᱮᱫ ᱫᱚ ᱪᱮᱫ ᱞᱮᱠᱟ ᱠᱟᱱᱟ? ᱟᱞᱮ ᱥᱟᱱᱛᱟᱲ ᱯᱟᱨᱜᱟᱱᱟ ᱨᱮᱫᱚ ᱢᱟᱱᱮ ᱡᱟᱦᱟᱸᱭ ᱨᱮᱱ ᱜᱤᱫᱽᱨᱟᱹ ᱵᱟᱹᱱᱩᱜ ᱠᱚᱛᱟ ᱠᱚᱣᱟ, ᱟᱯᱱᱟᱨᱮᱫ ᱠᱚᱣᱟ ᱠᱚ, ᱩᱱᱠᱩ ᱫᱚᱠᱚ ᱢᱮᱛᱟ ᱠᱚ ᱠᱟᱱᱟ ᱜᱳᱫ ᱞᱮᱱᱟ ᱮᱱᱛᱮᱫ ᱯᱚᱥ ᱯᱚᱛᱨᱚ, ᱟᱸᱡᱚᱢ ᱟᱠᱟᱫ ᱠᱷᱟᱡ ᱮᱢ᱾ ᱛᱚ ᱡᱚᱢᱤ ᱡᱟᱭᱜᱟ ᱢᱟ ᱟᱭᱢᱟ, ᱦᱚᱯᱚᱱ ᱛᱮᱫ ᱢᱟ ᱵᱟᱹᱱᱩᱜ ᱠᱚ, ᱟᱫᱚ ᱠᱚ ᱮᱴᱟᱜ ᱜᱤᱫᱽᱨᱟᱹ ᱠᱚ ᱫᱚᱦᱚᱭᱮᱫ ᱠᱚᱣᱟ᱾ ᱛᱚ ᱚᱸᱰᱮ ᱠᱚ ᱵᱚᱸᱜᱟ ᱛᱟᱞᱟ ᱠᱚᱣᱟ ᱯᱟᱹᱨᱤᱥ ᱮᱢᱚᱜ ᱞᱟᱹᱜᱤᱫ, ᱵᱚᱞᱮ ᱯᱟᱹᱨᱤᱥ ᱮᱢ ᱠᱟᱛᱮᱫ ᱠᱚ ᱩᱱᱤ ᱠᱚ ᱛᱟᱞᱟ ᱚᱲᱟᱜ ᱜᱮᱭᱟ, ᱢᱚᱛᱞᱚᱵ ᱩᱱᱤ ᱫᱚ ᱟᱠᱚ ᱨᱮᱱ, ᱟᱡ ᱨᱮᱱ ᱦᱚᱯᱚᱱᱮ ᱵᱮᱱᱟᱣ ᱠᱮᱫᱮᱭᱟ᱾ ᱟᱫᱚ ᱚᱱᱮ ᱚᱱᱠᱟ ᱠᱟᱱᱟ᱾ ᱟᱫᱚ ᱚᱱᱟ ᱫᱚ ᱯᱟᱹᱨᱤᱥ ᱮᱢᱚᱜ ᱫᱚ ᱢᱤᱫᱴᱮᱱ ᱢᱟᱭᱟᱝ ᱵᱮᱱᱟᱣ, ᱟᱯᱱᱟᱨ ᱢᱟᱭᱟᱝ ᱵᱚᱞᱮ ᱵᱞᱟᱰ ᱞᱟᱭᱤᱱ ᱨᱮᱢ ᱟᱹᱜᱩ ᱠᱮᱫᱮᱭᱟ᱾ ᱤᱝᱞᱤᱥ ᱛᱮᱠᱚ ᱢᱮᱱ ᱟᱠᱟᱫ ᱞᱮᱠᱟ᱾ ᱟᱫᱚ ᱚᱱᱮ ᱚᱱᱠᱟ ᱠᱟᱱᱟ᱾ ᱢᱟᱱ ᱞᱤᱭᱟ ᱴᱷᱤᱠ ᱜᱮᱭᱟ, ᱟᱪᱪᱷᱟ, ᱩᱱᱠᱤᱱ ᱠᱤᱱ ᱵᱟᱯᱞᱟᱭᱮᱱᱟ, ᱟᱡ ᱵᱟᱭ ᱮᱢᱟᱣᱟᱫᱮᱭᱟ, ᱟᱡ ᱜᱚᱜᱚ ᱵᱟᱵᱟ ᱠᱤᱱ ᱮᱢᱟᱣᱟᱫᱮᱭᱟ, ᱩᱱᱤ ᱨᱮᱱ ᱮᱨᱟ ᱯᱟᱹᱨᱤᱥ ᱛᱮᱫ, ᱟᱠᱚᱣᱟᱜ ᱯᱟᱹᱨᱤᱥ ᱫᱚ, ᱛᱚ ᱩᱱᱤ ᱢᱟᱛᱚ ᱟᱡ ᱨᱮᱱ ᱠᱩᱲᱤ ᱵᱮᱱᱟᱣ ᱠᱮᱫᱮᱭᱟ, ᱩᱱᱤ ᱟᱡ ᱨᱮᱱ ᱠᱩᱲᱤ ᱵᱮᱱᱟᱣ ᱠᱮᱫᱮ ᱠᱷᱟᱱ, ᱩᱱᱤ ᱟᱡ ᱨᱮᱱ ᱠᱚᱲᱟ ᱛᱩᱞᱩᱡ ᱜᱮ ᱵᱟᱯᱞᱟ ᱟᱠᱟᱫᱮᱭᱟ, ᱛᱚ ᱩᱱᱠᱤᱱ ᱪᱮᱫ ᱥᱟᱹᱜᱟᱹᱭ, ᱪᱮᱫ ᱞᱮᱠᱟ ᱥᱟᱹᱜᱟᱹᱭ ᱠᱤᱱ ᱦᱩᱭᱱᱟ? ᱢᱟᱥᱮ ᱟᱪᱪᱷᱟ, ᱟᱢ ᱜᱮ ᱞᱟᱹᱭ ᱛᱟᱞᱟᱝ ᱢᱮ᱾ ᱟᱫᱚ ᱢᱟᱱᱮ ᱡᱟᱦᱟᱸ ᱥᱤᱥᱴᱮᱢ ᱥᱮ, ᱚᱱᱟ ᱫᱚ ᱱᱮ ᱦᱚᱲ ᱫᱚ ᱵᱟᱢ ᱵᱮᱱᱟᱣ ᱠᱟᱫᱟ, ᱟᱨ ᱡᱟᱦᱟᱸ ᱥᱤᱥᱴᱮᱢ ᱠᱟᱱᱟ, ᱚᱱᱟ ᱫᱚ ᱟᱞᱮ ᱥᱮᱫ ᱫᱚ ᱴᱷᱤᱠ ᱜᱮᱭᱟ, ᱴᱷᱤᱠ ᱜᱮᱭᱟ᱾ ᱠᱤᱱᱛᱩ ᱟᱯᱮ ᱡᱟᱦᱟᱸ ᱥᱤᱥᱴᱮᱢ, ᱢᱟᱱᱮ, ᱮᱭ ᱛᱚ, ᱟᱫᱚ ᱠᱟᱛᱷᱟ ᱫᱚ ᱦᱩᱭᱩᱜ ᱠᱟᱱᱟ, ᱟᱫᱚ ᱥᱤᱥᱴᱮᱢ ᱫᱚ ᱯᱟᱹᱦᱤᱞ ᱠᱷᱚᱡ ᱜᱮ ᱵᱮᱱᱟᱣ ᱪᱩᱠᱟᱹᱣ ᱜᱮᱭᱟ᱾ ᱟᱫᱚ ᱥᱤᱥᱴᱮᱢ ᱟᱯᱮ ᱜᱮᱯᱮ ᱠᱟᱲᱜᱩᱭᱮᱫ ᱠᱷᱟᱡ ᱫᱚ, ᱟᱫᱚ ᱪᱮᱫ ᱞᱮ ᱢᱮᱱ ᱫᱟᱲᱮᱭᱟᱜᱼᱟ ᱟᱞᱮ ᱫᱚ? ᱟᱫᱚ ᱟᱞᱮ ᱞᱮ ᱨᱚᱲ ᱠᱷᱟᱡ ᱫᱚ ᱟᱫᱚ ᱯᱮ ᱨᱟᱸᱜᱟᱜᱼᱟ, ᱦᱮᱸ, ᱯᱷᱟᱞᱱᱟ ᱫᱚ ᱦᱟᱱᱠᱟ ᱠᱚ ᱨᱚᱲ ᱮᱫᱟ, ᱛᱩᱥᱠᱟᱹ ᱫᱚ ᱦᱟᱱᱠᱟ ᱠᱚ ᱨᱚᱲ ᱮᱫᱟ᱾ ᱳᱭ ᱥᱟᱱᱛᱟᱲ ᱥᱚᱢᱟᱡᱽ ᱨᱮ ᱥᱤᱥᱴᱮᱢ ᱯᱟᱹᱦᱤᱞ ᱟᱵᱚᱨᱮᱱ ᱢᱩᱞ ᱦᱟᱲᱟᱢ ᱵᱩᱰᱷᱤ ᱠᱤᱱ ᱛᱟᱦᱮᱸ ᱠᱟᱱᱟ, ᱯᱤᱞᱪᱩ ᱦᱟᱲᱟᱢ ᱯᱤᱞᱪᱩ ᱵᱩᱰᱷᱤ ᱠᱤᱱ ᱵᱮᱱᱟᱣ ᱦᱚᱴᱚ ᱠᱟᱫᱟ ᱥᱚᱢᱟᱡᱽ ᱨᱮᱭᱟᱜ᱾ ᱵᱚᱞᱮ ᱥᱚᱢᱟᱡᱽ ᱨᱮᱠᱤᱱ ᱵᱟᱸᱫᱷᱟ ᱦᱚᱴᱚ ᱠᱟᱫᱟ ᱱᱚᱝᱠᱟ ᱱᱚᱝᱠᱟ ᱯᱟᱹᱨᱤᱥ᱾ ᱛᱟᱭᱚᱢ ᱛᱮ ᱢᱟ ᱮᱱᱛᱮᱫ ᱥᱟᱛᱴᱤ ᱠᱚ ᱛᱟᱦᱮᱸ ᱠᱟᱱᱟ ᱛᱚ ᱯᱟᱹᱨᱤᱥ᱾ ᱛᱟᱭᱚᱢ ᱛᱮ ᱮᱱᱛᱮᱫ ᱮᱴᱟᱜ ᱡᱟᱭᱜᱟ ᱨᱮᱢᱟ ᱟᱨᱦᱚᱸ ᱥᱟᱛ, ᱟᱨᱦᱚᱸ ᱢᱚᱬᱮ ᱜᱚᱴᱮᱡ ᱯᱟᱹᱨᱤᱥ ᱠᱚ ᱡᱚᱲᱟᱣ ᱠᱮᱫᱟ ᱵᱚᱞᱮ᱾ ᱛᱟᱭᱚᱢ ᱛᱮ ᱩᱱᱠᱤᱱ ᱫᱚ ᱵᱟᱝ, ᱮᱱᱛᱮᱫ ᱟᱵᱚ ᱥᱚᱢᱟᱡᱽ ᱨᱮᱱ ᱦᱚᱲ ᱜᱮᱠᱚ ᱡᱚᱲᱟᱣ ᱠᱮᱫᱟ᱾ ᱦᱮᱸ, ᱚᱱᱟ ᱢᱟ ᱴᱷᱤᱠ ᱜᱮᱭᱟ, ᱠᱤᱱᱛᱩ ᱚᱱᱟ ᱫᱚ ᱢᱤᱫᱴᱮᱱ ᱴᱟᱭᱴᱮᱞ ᱨᱮᱱ ᱫᱚ ᱪᱤᱠᱟᱹ ᱛᱮᱠᱤᱱ ᱦᱩᱭᱱᱟ ᱚᱸᱰᱮ ᱫᱚ? ᱚᱞ ᱦᱚᱪᱚᱭ ᱫᱟᱠᱚ, ᱮᱱᱛᱮᱫ ᱚᱞ ᱫᱟᱠᱚ᱾ ᱵᱚᱭᱦᱟ ᱛᱚ ᱚᱱᱟ ᱫᱚ ᱵᱚᱭᱦᱟ ᱫᱚ ᱵᱟᱝᱠᱤᱱ ᱦᱩᱭ ᱞᱮᱱᱟ, ᱚᱸᱰᱮ ᱫᱚ ᱵᱚᱭᱦᱟ ᱫᱚ ᱪᱤᱠᱟᱹ ᱛᱮᱠᱤᱱ ᱦᱩᱭ ᱞᱮᱱᱟ? ᱚᱸᱰᱮ ᱫᱚ ᱟᱢᱟᱜ ᱥᱤᱥᱴᱮᱢ ᱛᱮ ᱡᱟᱦᱟᱸᱢ ᱞᱟᱹᱭ ᱫᱟ, ᱚᱱᱟ ᱫᱚ ᱢᱟᱱᱮ ᱡᱮ ᱵᱚᱭᱦᱟ ᱥᱟᱱᱛᱟᱲ ᱥᱚᱢᱟᱡᱽ ᱨᱮ ᱥᱤᱥᱴᱮᱢ ᱠᱟᱱᱟ, ᱡᱟᱦᱟᱸ ᱨᱮᱱ ᱠᱟᱱ ᱜᱮ, ᱪᱟᱦᱮ ᱵᱟᱝᱜᱟᱞ ᱨᱮᱱ ᱠᱟᱱ, ᱪᱟᱦᱮ ᱡᱷᱟᱲᱠᱷᱚᱸᱰ ᱨᱮᱱ ᱠᱟᱱ, ᱪᱟᱦᱮ ᱟᱥᱟᱢ ᱨᱮᱱ ᱠᱟᱱ, ᱪᱟᱦᱮ ᱵᱤᱦᱟᱨ ᱨᱮᱱ ᱠᱟᱱ, ᱪᱟᱦᱮ ᱵᱟᱝᱞᱟ ᱫᱤᱥᱚᱢ ᱨᱮᱱ ᱠᱟᱱ, ᱢᱤᱫ ᱯᱟᱹᱨᱤᱥ ᱨᱮᱱ ᱫᱚ ᱵᱚᱭᱦᱟ ᱢᱮᱱ ᱛᱮᱜᱮ ᱵᱚᱱ, ᱵᱟᱠᱚ ᱨᱚᱲ ᱠᱟᱫᱟ, ᱢᱤᱫ ᱢᱟᱹᱭᱞᱟᱹ ᱦᱚᱲ ᱠᱟᱱᱟᱞᱮ ᱟᱞᱮ ᱫᱚ, ᱢᱤᱫ ᱢᱟᱹᱭᱞᱟᱹ ᱢᱚᱛᱞᱚᱵ ᱢᱤᱫ ᱯᱟᱹᱨᱤᱥ ᱠᱟᱱᱟ ᱠᱚ, ᱵᱚᱭᱦᱟ ᱠᱚ ᱯᱟᱲᱟᱜ ᱠᱟᱱᱟ᱾ ᱚᱱᱟ ᱢᱮᱱᱟᱜᱼᱟ᱾ ᱟᱫᱚ ᱟᱯᱮ ᱯᱮ ᱠᱟᱬᱜᱚᱭ ᱠᱷᱟᱱ ᱫᱚ ᱟᱞᱮ ᱫᱚᱞᱮ ᱪᱤᱠᱟᱹᱭᱟ? ᱚᱱᱮ ᱛᱤᱱᱟᱹᱜ ᱥᱚᱢᱟᱡᱽ ᱠᱚᱨᱮᱱᱟᱜ ᱯᱮ ᱠᱟᱬᱜᱚ ᱯᱟᱹᱥᱤᱨ ᱤᱫᱤᱭᱮᱫᱟ ᱟᱹᱱ ᱟᱹᱨᱤ ᱠᱚ ᱥᱚᱢᱟᱡᱽ ᱨᱮᱭᱟᱜ, ᱟᱫᱚ ᱟᱯᱮ ᱫᱚᱯᱮ ᱢᱮᱱᱟ ᱟᱞᱮ ᱥᱮᱫ ᱫᱚ ᱚᱱᱠᱟ ᱜᱮ, ᱟᱞᱮ ᱥᱮᱫ ᱫᱚ ᱚᱱᱠᱟ ᱜᱮ, ᱚᱱᱠᱟ ᱫᱚ ᱟᱯᱮ ᱯᱮ ᱵᱮᱱᱟᱣ ᱟᱠᱟᱫᱟ ᱥᱚᱢᱟᱡᱽ ᱨᱮᱭᱟᱜ ᱫᱚ᱾ ᱵᱟᱝ, ᱵᱟᱝ, ᱚᱱᱟ ᱥᱤᱥᱴᱮᱢ ᱫᱚ ᱚᱱᱠᱟ, ᱢᱟᱱᱮ ᱚᱱᱟ ᱫᱚ ᱵᱷᱟᱞᱤ ᱜᱮᱭᱟ, ᱚᱱᱟ ᱫᱚ ᱠᱷᱩᱫ ᱫᱚ ᱚᱠᱟ ᱨᱮᱱᱟᱜ ᱦᱚᱸ ᱵᱟᱹᱱᱩᱜᱼᱟ, ᱠᱤᱱᱛᱩ ᱟᱯᱮ ᱡᱟᱦᱟᱸ ᱢᱟᱱᱮ ᱟᱯᱮᱭᱟᱜ ᱡᱟᱦᱟᱸ ᱢᱮᱱ ᱩᱫᱽᱫᱮᱥᱥᱚ, ᱡᱟᱦᱟᱸ ᱟᱯᱮᱭᱟᱜ ᱢᱮᱱ ᱵᱷᱤᱥᱚᱱ ᱛᱟᱯᱮ ᱥᱮ, ᱚᱱᱟ ᱫᱚ ᱩᱞᱴᱟᱹ ᱥᱮᱫ ᱯᱮ ᱩᱫᱩᱜ ᱮᱫᱟ, ᱦᱮᱸ ᱥᱮ ᱵᱟᱝ? ᱱᱤᱛᱚᱜ ᱟᱯᱮ ᱡᱟᱦᱟᱸ ᱢᱟᱱᱮ ᱚᱞᱪᱤᱠᱤ ᱥᱠᱨᱤᱯᱴ ᱯᱮ ᱵᱤᱨᱳᱫᱷ ᱮᱫᱟ, ᱦᱮᱸ ᱥᱮ ᱵᱟᱝ? ᱦᱮᱸ, ᱠᱤᱱᱛᱩ ᱚᱱᱟ ᱵᱤᱨᱳᱫᱷ ᱵᱟᱝ ᱠᱟᱛᱮ ᱟᱯᱮ ᱦᱟᱱᱟ ᱱᱤᱭᱟᱹ ᱥᱮᱫ ᱟᱵᱟᱨ ᱯᱮ ᱨᱟᱠᱟᱵ ᱨᱮᱱᱟᱜ ᱯᱮ ᱠᱩᱨᱩᱢᱩᱴᱩᱭᱮᱫᱟ, ᱦᱮᱸ ᱥᱮ ᱵᱟᱝ? ᱱᱚᱣᱟ ᱠᱤᱱᱛᱩ ᱴᱷᱤᱠ ᱠᱟᱱ ᱚᱠᱟ ᱥᱮᱫ ᱟᱞᱮ ᱢᱟ ᱴᱷᱤᱠ ᱜᱮᱪᱚ ᱞᱮ ᱤᱫᱤᱭᱮᱫ ᱠᱟᱱᱟ, ᱚᱱᱟ ᱜᱮ ᱜᱟᱹᱞᱛᱤ ᱠᱟᱫᱟ, ᱚᱞᱪᱤᱠᱤ ᱦᱚᱸ ᱜᱟᱹᱞᱛᱤ ᱜᱮᱭᱟ, ᱱᱚᱣᱟ ᱢᱟ ᱟᱭᱢᱟ ᱛᱨᱩᱴᱤ ᱢᱮᱱᱟᱜᱼᱟ, ᱯᱷᱚᱞᱴ ᱢᱮᱱᱟᱜᱼᱟ, ᱚᱱᱟ ᱵᱟᱱᱟᱨ ᱜᱮ᱾ ᱦᱮᱸ, ᱚᱞᱪᱤᱠᱤ ᱛᱨᱩᱴᱤ ᱢᱮᱱᱟᱜᱼᱟ, ᱪᱮᱫ ᱛᱨᱩᱴᱤ ᱢᱮᱱᱟᱜᱼᱟ? ᱪᱮᱫ ᱛᱨᱩᱴᱤ ᱢᱮᱱᱟᱜᱼᱟ? ᱞᱤᱯᱤ ᱨᱮᱭᱟᱜ ᱯᱚᱨᱤᱵᱷᱟᱥᱟ ᱵᱟᱭ ᱡᱟᱥᱴᱤᱯᱷᱟᱭ ᱮᱫᱟ᱾ ᱚᱠᱟᱴᱟᱜ ᱡᱟᱥᱴᱤᱯᱷᱟᱭ ᱫᱚᱨᱠᱟᱨ? ᱞᱤᱯᱤ ᱨᱮᱭᱟᱜ ᱯᱚᱨᱤᱵᱷᱟᱥᱟ ᱪᱮᱫ ᱠᱟᱱᱟᱢ ᱵᱟᱲᱟᱭ ᱜᱮᱭᱟ? ᱚᱠᱟ ᱠᱟᱱᱟ? ᱟᱪᱪᱷᱟ, ᱞᱟᱹᱭ ᱵᱟᱲᱟᱭ ᱜᱮᱭᱟᱢ? ᱢᱟ, ᱚᱠᱟ ᱠᱟᱱᱟ? ᱟᱢ ᱞᱟᱹᱭ ᱞᱮᱢ ᱥᱮ ᱢᱟ᱾ ᱤᱧ ᱢᱟᱧ ᱵᱟᱲᱟᱭ ᱛᱮ ᱢᱟᱧ ᱵᱤᱨᱳᱫᱷᱮᱫ ᱠᱟᱱ ᱟᱞᱮ ᱢᱟ ᱠᱮᱴᱮᱡ ᱛᱮ, ᱟᱯᱮ ᱵᱟᱯᱮ ᱵᱟᱲᱟᱭ ᱛᱮ ᱢᱟ ᱚᱱᱟ ᱛᱮᱯᱮ ᱥᱟᱯᱳᱨᱴᱮᱫ ᱠᱟᱱ ᱚᱱᱟ ᱢᱟ᱾ ᱚᱱᱟ ᱟᱞᱮ ᱞᱮ ᱵᱟᱲᱟᱭᱟ ᱞᱤᱯᱤ ᱨᱮᱭᱟᱜ ᱯᱚᱨᱤᱵᱷᱟᱥᱟ ᱵᱟᱭ ᱡᱟᱥᱴᱤᱯᱷᱟᱭ ᱮᱫᱟ, ᱚᱱᱟ ᱛᱮᱞᱮ ᱵᱤᱨᱳᱫᱷ ᱮᱫᱟ᱾ ᱦᱮᱸ ᱛᱚ, ᱪᱮᱫ ᱥᱚᱢᱚᱥᱥᱟ ᱫᱚ ᱪᱮᱫ? ᱚᱱᱟ ᱞᱟᱹᱭ ᱦᱩᱭᱩᱜᱼᱟ ᱛᱚ, ᱨᱤᱡᱮᱱ ᱞᱟᱹᱭ ᱦᱩᱭᱩᱜᱼᱟ ᱛᱚ᱾ ᱦᱮᱸ ᱛᱚ, ᱚᱱᱟ ᱞᱤᱯᱤ ᱜᱮ ᱢᱟ ᱵᱟᱯᱮ ᱵᱟᱲᱟᱭᱟ, ᱟᱫᱚ ᱞᱟᱹᱭ ᱠᱟᱛᱮ ᱫᱚ ᱞᱤᱯᱤ ᱫᱚ ᱢᱟᱱᱮ ᱚᱠᱟᱴᱟᱜ ᱞᱤᱯᱤ ᱵᱟᱞᱮ ᱵᱟᱲᱟᱭᱟ? ᱟᱞᱮ ᱛᱚ ᱞᱟᱹᱭ ᱢᱮᱥᱮ, ᱨᱳᱢᱟᱱ ᱞᱤᱯᱤ ᱵᱟᱞᱮ ᱵᱟᱲᱟᱭᱟ ᱥᱮ? ᱟᱪᱪᱷᱟ, ᱠᱟᱛᱷᱟ ᱟᱸᱡᱚᱢ ᱞᱮ, ᱠᱟᱛᱷᱟ ᱟᱸᱡᱚᱢ ᱞᱮ᱾ ᱨᱳᱢᱟᱱ ᱞᱤᱯᱤ ᱵᱟᱞᱮ ᱵᱟᱲᱟᱭᱟ ᱥᱮ ᱫᱮᱵᱽᱱᱟᱜᱚᱨᱤ ᱞᱤᱯᱤ ᱵᱟᱞᱮ ᱵᱟᱲᱟᱭᱟ ᱥᱮ ᱚᱞᱪᱤᱠᱤ ᱞᱤᱯᱤ ᱵᱟᱞᱮ ᱵᱟᱲᱟᱭᱟ ᱥᱮ ᱤᱝᱞᱤᱥ ᱞᱤᱯᱤ ᱨᱮ ᱪᱮᱫ ᱵᱟᱞᱮ ᱵᱟᱲᱟᱭᱟ? ᱚᱠᱟᱴᱟᱜ ᱵᱟᱞᱮ ᱵᱟᱲᱟᱭᱟ? ᱞᱤᱯᱤ ᱵᱟᱲᱟᱭᱟᱢ ᱥᱮ ᱵᱟᱢ ᱵᱟᱲᱟᱭᱟ, ᱚᱱᱟ ᱡᱩᱫᱟᱹ ᱠᱟᱛᱷᱟ ᱠᱟᱱᱟ᱾ ᱞᱤᱯᱤ ᱨᱮᱭᱟᱜ ᱯᱚᱨᱤᱵᱷᱟᱥᱟᱢ ᱵᱟᱲᱟᱭ ᱜᱮᱭᱟ? ᱚᱱᱟᱧ ᱠᱩᱞᱤ ᱠᱟᱱᱟ ᱤᱧ᱾ ᱦᱮᱸ ᱛᱚ, ᱯᱚᱨᱤᱵᱷᱟᱥᱟ ᱫᱚᱧ ᱵᱩᱡᱽ ᱫᱟᱲᱮᱭᱟᱜ ᱠᱟᱱᱟ, ᱯᱚᱨᱤᱵᱷᱟᱥᱟ ᱫᱚ ᱚᱠᱟ ᱠᱟᱱᱟ, ᱠᱤᱱᱛᱩ ᱚᱱᱟ ᱨᱮ ᱨᱤᱡᱮᱱ ᱫᱚ ᱚᱠᱟᱨᱮᱢ ᱧᱟᱢ ᱮᱫᱟ, ᱚᱱᱟ ᱜᱮᱛᱚ ᱤᱧ ᱫᱚᱧ ᱠᱚᱥᱪᱮᱱ ᱤᱧ ᱠᱩᱞᱤ ᱠᱟᱱᱟ, ᱴᱷᱤᱠ ᱜᱮᱭᱟ? ᱚᱱᱟ ᱨᱤᱡᱮᱱ ᱢᱟ ᱪᱮᱫ, ᱚᱱᱟ ᱯᱚᱨᱤᱵᱷᱟᱥᱟ ᱨᱮᱜᱮ ᱢᱮᱱᱟᱜᱼᱟ᱾ ᱟᱫᱚ ᱤᱧ ᱢᱟᱧ ᱠᱩᱞᱤ ᱠᱟᱱ, ᱞᱤᱯᱤ ᱨᱮᱭᱟᱜ ᱯᱚᱨᱤᱵᱷᱟᱥᱟᱢ ᱵᱟᱲᱟᱭ ᱜᱮᱭᱟ? ᱞᱤᱯᱤ ᱪᱮᱫ ᱡᱤᱱᱤᱥ ᱠᱟᱱᱟ? ᱞᱤᱯᱤ ᱪᱮᱫ ᱡᱤᱱᱤᱥ ᱠᱟᱱᱟ, ᱚᱱᱟ ᱫᱚ ᱟᱢ ᱫᱚ ᱵᱟᱢ ᱵᱟᱲᱟᱭ ᱠᱮᱭᱟᱢ ᱫᱚ? ᱤᱧ ᱢᱟᱧ ᱵᱟᱲᱟᱭ ᱛᱮ ᱢᱟᱧ ᱵᱤᱨᱳᱫᱷᱮᱫ ᱠᱟᱱ ᱟᱞᱮ ᱢᱟ᱾ ᱵᱟᱲᱟᱭ ᱠᱟᱛᱮ ᱪᱤᱠᱟᱹᱛᱮᱢ ᱵᱤᱨᱳᱫᱷ ᱫᱟᱲᱮᱭᱟᱜ ᱠᱟᱱᱟ? ᱵᱟᱲᱟᱭ ᱠᱟᱛᱮ ᱪᱤᱠᱟᱹᱛᱮᱢ ᱵᱤᱨᱳᱫᱷ ᱫᱟᱲᱮᱭᱟᱜ ᱠᱟᱱᱟ? ᱚᱱᱟ ᱜᱮᱛᱚᱧ ᱠᱚᱥᱪᱮᱱ ᱤᱧ ᱠᱩᱞᱤ ᱠᱟᱱᱟ, ᱪᱤᱠᱟᱹᱛᱮᱢ ᱵᱤᱨᱳᱫᱷ ᱫᱟᱲᱮᱭᱟᱜ ᱠᱟᱱᱟ? ᱞᱟᱹᱭᱟᱢ ᱠᱟᱱᱟ ᱞᱤᱯᱤ ᱨᱮ ᱯᱚᱨᱤᱵᱷᱟᱥᱟ ᱵᱟᱭ ᱡᱟᱥᱴᱤᱯᱷᱟᱭ ᱮᱫᱟ᱾ ᱟᱨ ᱞᱤᱯᱤ ᱨᱮ ᱯᱚᱨᱤᱵᱷᱟᱥᱟᱧ ᱠᱩᱞᱤᱭᱮᱫ ᱢᱮ ᱠᱷᱟᱡ ᱢᱟ ᱵᱟᱢ ᱞᱟᱹᱭᱮᱫ ᱠᱟᱱ᱾ ᱚᱠᱟᱴᱟᱜ ᱵᱟᱭ ᱡᱟᱥᱴᱤᱯᱷᱟᱭ ᱮᱫᱟ, ᱚᱱᱟ ᱛᱚ ᱞᱟᱹᱭ ᱦᱩᱭᱩᱜᱼᱟ ᱛᱚ, ᱚᱠᱟᱴᱟᱜ? ᱞᱤᱯᱤ ᱨᱮᱭᱟᱜ ᱯᱚᱨᱤᱵᱷᱟᱥᱟ, ᱰᱮᱯᱷᱤᱱᱮᱥᱚᱱ ᱚᱯᱷ ᱥᱠᱨᱤᱯᱴ᱾ ᱦᱮᱸ᱾ ᱚᱱᱟ ᱵᱟᱭ ᱡᱟᱥᱴᱤᱯᱷᱟᱭ ᱮᱫᱟ, ᱚᱱᱟ ᱛᱮᱞᱮ ᱵᱤᱨᱳᱫᱷ ᱮᱫᱟ᱾ ᱵᱟᱲᱟᱭ ᱜᱮᱭᱟᱢ ᱡᱮ ᱪᱮᱫ ᱠᱚ ᱢᱮᱛᱟᱜᱼᱟ, ᱰᱮᱯᱷᱤᱱᱮᱥᱚᱱ ᱪᱮᱫ ᱠᱟᱱᱟ ᱥᱠᱨᱤᱯᱴ ᱨᱮᱭᱟᱜ? ᱛᱚ ᱚᱠᱟ ᱴᱷᱮᱱ ᱵᱟᱭ ᱡᱟᱥᱴᱤᱯᱷᱟᱭ ᱮᱫᱟ, ᱚᱱᱟ ᱛᱚ ᱞᱟᱹᱭ ᱦᱩᱭᱩᱜᱼᱟ ᱛᱚ, ᱚᱠᱟ ᱴᱷᱮᱱ? ᱚᱠᱟ ᱴᱷᱮᱱ ᱚᱱᱟ ᱯᱷᱚᱞᱴ ᱮᱢ ᱧᱟᱢ ᱮᱫᱟ? ᱚᱠᱟ ᱴᱷᱮᱱ ᱯᱷᱚᱞᱴ ᱮᱢ ᱧᱟᱢ ᱮᱫᱟ? ᱚᱱᱟ ᱵᱟᱭ ᱡᱟᱥᱴᱤᱯᱷᱟᱭ ᱮᱫᱟᱢ ᱞᱟᱹᱭ ᱮᱫᱟ᱾ ᱚᱠᱟ ᱴᱷᱮᱱ ᱚᱱᱠᱟ ᱚᱱᱟ ᱟᱨᱮ ᱭᱟᱨ, ᱪᱮᱫ ᱟᱛᱮ ᱠᱚᱲᱟ ᱥᱟᱶ ᱤᱧ ᱜᱟᱞᱢᱟᱨᱟᱣ ᱟᱢᱟ? ᱞᱤᱯᱤ ᱨᱮᱭᱟᱜ ᱯᱚᱨᱤᱵᱷᱟᱥᱟ, ᱞᱤᱯᱤ ᱨᱮᱭᱟᱜ ᱯᱚᱨᱤᱵᱷᱟᱥᱟᱢ ᱵᱟᱲᱟᱭ ᱜᱮᱭᱟ? ᱛᱚ ᱡᱚᱛᱚ ᱠᱤᱪᱷᱩᱧ ᱵᱩᱡᱽ ᱫᱟᱲᱮᱭᱟᱜ ᱠᱟᱱᱟ, ᱠᱤᱱᱛᱩ ᱚᱠᱟᱨᱮ ᱛᱨᱩᱴᱤ ᱚᱠᱟᱨᱮᱢ ᱧᱟᱢ ᱮᱫᱟ? ᱪᱤᱠᱟᱹᱛᱮ ᱵᱟᱭ, ᱟᱢ ᱡᱟᱦᱟᱸᱢ ᱞᱟᱹᱭ ᱠᱮᱫᱟ ᱚᱱᱟ ᱫᱚ ᱵᱷᱩᱞᱮᱢ ᱞᱟᱹᱭ ᱮᱫᱟ, ᱴᱷᱤᱠ ᱜᱮᱭᱟ, ᱵᱟᱭ ᱡᱟᱥᱴᱤᱯᱷᱟᱭ ᱫᱟᱲᱮᱭᱟᱜ ᱠᱟᱱᱟ ᱱᱚᱣᱟ ᱫᱚ᱾ ᱦᱮᱸ ᱥᱮ ᱵᱟᱝ? ᱯᱚᱨᱤᱵᱷᱟᱥᱟ, ᱟᱪᱪᱷᱟ ᱢᱟᱥᱮ ᱞᱤᱯᱤ ᱨᱮᱭᱟᱜ ᱯᱚᱨᱤᱵᱷᱟᱥᱟ ᱞᱟᱹᱭ ᱛᱟᱞᱟᱝ ᱢᱮ᱾ ᱞᱤᱯᱤ ᱪᱮᱫ ᱠᱚ ᱢᱮᱛᱟᱜ ᱠᱟᱱᱟ? ᱞᱤᱯᱤ ᱚᱠᱟ ᱪᱮᱫ ᱠᱚ ᱢᱮᱛᱟᱜ ᱠᱟᱱᱟ? ᱞᱟᱹᱭ ᱢᱮ ᱛᱟᱦᱚᱞᱮ᱾ ᱦᱮᱸ, ᱚᱱᱟ ᱜᱮᱪᱚ, ᱟᱫᱚ ᱚᱱᱟ ᱜᱮᱪᱚ ᱞᱟᱹᱭ ᱛᱟᱞᱟᱝ ᱢᱮ᱾ ᱢᱟ ᱟᱢ ᱜᱮᱢ ᱞᱟᱹᱭᱟ ᱛᱚ, ᱪᱮᱫ ᱠᱚ ᱢᱮᱛᱟᱜ ᱠᱟᱱᱟ ᱞᱟᱹᱭ ᱢᱮ᱾ ᱟᱪᱪᱷᱟᱧ ᱞᱟᱹᱭᱟᱢ ᱠᱟᱱᱟ, ᱴᱷᱤᱠ ᱜᱮᱭᱟ᱾ ᱢᱩᱞ ᱟᱲᱟᱝ ᱚᱞᱚᱜ ᱞᱟᱹᱜᱤᱫ, ᱴᱷᱤᱠ ᱜᱮᱭᱟ, ᱢᱩᱞ ᱟᱲᱟᱝ ᱚᱞᱚᱜ ᱞᱟᱹᱜᱤᱫ ᱱᱤᱛ ᱟᱠᱟᱫ ᱪᱤᱱᱦᱟᱹ ᱞᱤᱯᱤ ᱠᱚ ᱢᱮᱛᱟᱜ ᱠᱟᱱᱟ, ᱢᱩᱞ ᱟᱲᱟᱝ᱾ ᱦᱮᱸ᱾ ᱡᱟᱦᱟᱱ ᱯᱟᱹᱨᱥᱤ ᱨᱮᱭᱟᱜ ᱢᱩᱞ ᱟᱲᱟᱝ ᱜᱮ᱾ ᱦᱮᱸ᱾ ᱡᱟᱦᱟᱱ ᱯᱟᱹᱨᱥᱤ ᱨᱮᱭᱟᱜ ᱢᱩᱞ ᱟᱲᱟᱝ ᱚᱞᱚᱜ ᱞᱟᱹᱜᱤᱫ ᱱᱤᱛ ᱟᱠᱟᱫ ᱪᱤᱱᱦᱟᱹ, ᱱᱤᱛ ᱟᱠᱟᱫ ᱪᱤᱱᱦᱟᱹ ᱫᱚ ᱦᱤᱱᱫᱤ ᱫᱚ ᱪᱮᱫ ᱞᱮᱠᱟᱧ ᱞᱟᱹᱭ ᱠᱟᱢ ᱠᱟᱱᱟ, ᱢᱟᱱᱚᱠ ᱯᱨᱚᱛᱤᱠ ᱪᱤᱱᱦᱟᱹ, ᱵᱚᱞᱮ ᱢᱟᱱᱟᱣ ᱟᱠᱟᱫ ᱯᱨᱚᱛᱤᱠ ᱪᱤᱱᱦᱟᱹ ᱜᱮ ᱞᱤᱯᱤ ᱠᱚ ᱢᱮᱛᱟᱜ ᱠᱟᱱᱟ᱾ ᱟᱨ ᱱᱚᱰᱮ ᱠᱚᱥᱪᱮᱱ ᱡᱟᱱᱟᱢᱚᱜ ᱠᱟᱱᱟ, ᱢᱩᱞ ᱟᱲᱟᱝ ᱫᱚ ᱪᱮᱫ ᱠᱚ ᱢᱮᱛᱟᱜᱼᱟ? ᱵᱟᱲᱟᱭ ᱜᱮᱭᱟᱢ ᱢᱩᱞ ᱟᱲᱟᱝ ᱪᱮᱫ ᱠᱚ ᱢᱮᱛᱟᱜᱼᱟ? ᱯᱷᱳᱱᱤᱢ? ᱵᱟᱲᱟᱭ ᱜᱮᱭᱟᱢ ᱥᱮ ᱵᱟᱢ ᱵᱟᱲᱟᱭᱟ? ᱦᱮᱸ, ᱵᱟᱲᱟᱭ, ᱵᱟᱲᱟᱭ᱾ ᱚᱠᱟ ᱠᱚ ᱢᱮᱛᱟᱜ ᱠᱟᱱᱟ? ᱞᱟᱹᱭ ᱢᱮ᱾ ᱵᱟᱲᱟᱭ ᱠᱷᱟᱡ ᱫᱚ ᱟᱪᱪᱷᱟ, ᱞᱟᱹᱭᱟᱹᱧ ᱛᱟᱞᱟᱝ ᱢᱤᱫᱴᱮᱱ ᱩᱫᱟᱦᱚᱨᱚᱱ, ᱢᱤᱫᱴᱮᱱ ᱮᱠᱡᱟᱢᱯᱚᱞ, ᱱᱚᱣᱟ ᱥᱮ ᱦᱟᱱᱟ ᱠᱚ ᱢᱮᱛᱟᱜ ᱠᱟᱱᱟ᱾ ᱢᱟ, ᱟᱢᱜᱮᱢ ᱞᱟᱹᱭ ᱛᱟᱞᱟᱝ, ᱟᱢ ᱞᱟᱹᱭ ᱛᱟᱞᱟᱝ ᱢᱮ, ᱛᱟᱨᱯᱚᱨᱮ ᱤᱧ ᱫᱚᱧ ᱞᱟᱹᱭ ᱫᱟ ᱛᱚ, ᱢᱩᱪᱟᱹᱫ ᱨᱤᱧ ᱞᱟᱹᱭ ᱫᱟ ᱛᱚ ᱡᱚᱛᱚ ᱠᱤᱪᱷᱩ᱾ ᱢᱩᱪᱟᱹᱫ ᱨᱮ ᱞᱟᱹᱭ ᱫᱟ, ᱢᱩᱞ ᱟᱲᱟᱝ ᱫᱚᱠᱚ ᱢᱮᱛᱟᱜ ᱠᱟᱱᱟ ᱠ, ᱠᱷ, ᱜ, ᱜᱷ, ᱝ, ᱪ, ᱪᱷ, ᱡ, ᱡᱷ, ᱧ, ᱴ, ᱴᱷ, ᱰ, ᱰᱷ, ᱢᱩᱨᱫᱷᱚᱱᱚ ᱛ, ᱛᱷ, ᱫ, ᱫᱷ, ᱫᱚᱱᱛᱚ ᱱᱚ, ᱚᱱᱟ ᱫᱚ ᱢᱩᱞ ᱟᱲᱟᱝ ᱠᱟᱱᱟ, ᱴᱷᱤᱠ ᱜᱮᱭᱟ? ᱦᱮᱸ, ᱦᱮᱸ, ᱦᱮᱸ᱾ ᱠᱟᱱᱟ ᱥᱮ ᱵᱟᱝ ᱠᱟᱱᱟ? ᱦᱮᱸ, ᱛᱟᱨᱯᱚᱨᱮ? ᱛᱚ ᱚᱱᱠᱟ ᱢᱮᱱᱟᱜᱼᱟ, ᱥᱟᱱᱛᱟᱞᱤ ᱨᱮ 57 ᱴᱤ ᱢᱩᱞ ᱟᱲᱟᱝ ᱢᱮᱱᱟᱜᱼᱟ᱾ ᱦᱮᱸ᱾ 57 ᱴᱤ ᱢᱩᱞ ᱟᱲᱟᱝ ᱢᱮᱱᱟᱜᱼᱟ᱾ ᱴᱷᱤᱠ ᱜᱮᱭᱟ? ᱟᱫᱚ ᱞᱤᱯᱤ ᱨᱮᱭᱟᱜ ᱚᱠᱟᱴᱟᱜ ᱰᱮᱯᱷᱤᱱᱮᱥᱚᱱ ᱠᱟᱱᱟ, ᱢᱩᱞ ᱟᱲᱟᱝ ᱚᱞᱚᱜ ᱞᱟᱹᱜᱤᱫ, ᱡᱟᱦᱟᱱ ᱯᱟᱹᱨᱥᱤ ᱨᱮ ᱢᱩᱞ ᱟᱲᱟᱝ ᱚᱞᱚᱜ ᱞᱟᱹᱜᱤᱫ ᱱᱤᱛ ᱟᱠᱟᱫ ᱪᱤᱱᱦᱟᱹ, ᱢᱚᱛᱞᱚᱵ ᱥᱤᱢᱵᱚᱞ, ᱚᱞᱪᱤᱠᱤ ᱨᱮ 57 ᱴᱤ ᱢᱮᱱᱟᱜᱼᱟ? ᱢᱟᱥᱮ ᱞᱟᱹᱭ ᱛᱟᱞᱟᱝ ᱢᱮ᱾ ᱟᱫᱚ 57 ᱴᱤ ᱵᱟᱝ ᱥᱮ ᱛᱟᱦᱮᱸᱭᱮᱱ, ᱠᱤᱱᱛᱩ ᱚᱱᱟ ᱚᱞ ᱜᱟᱱᱚᱜ ᱠᱟᱱᱟ ᱥᱮ ᱯᱟᱲᱦᱟᱣ ᱜᱟᱱᱚᱜ ᱠᱟᱱᱟ ᱥᱮ ᱵᱟᱝ, ᱚᱱᱟ ᱞᱟᱦᱟ ᱧᱮᱞ ᱫᱚᱨᱠᱟᱨ, ᱦᱮᱸ ᱥᱮ ᱵᱟᱝ? ᱠᱤᱱᱛᱩ ᱡᱷᱚᱛᱚ ᱦᱚᱲᱟᱜ ᱪᱤᱠᱤ ᱥᱚᱢᱟᱱ ᱜᱮ ᱞᱟᱹᱠᱛᱤ, ᱥᱚᱢᱟᱱ ᱜᱮ ᱫᱚᱨᱠᱟᱨ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱦᱮᱸ ᱥᱮ ᱵᱟᱝ? ᱟᱨᱮ, ᱢᱟᱨᱟᱝ ᱠᱟᱛᱷᱟ ᱫᱚ, ᱟᱪᱪᱷᱟ, ᱤᱧ ᱞᱟᱹᱭᱟᱢ ᱠᱟᱱᱟ, ᱦᱳᱭ᱾ ᱯᱨᱚᱛᱛᱮᱠᱴᱤ, ᱟᱸᱡᱚᱢ ᱵᱮᱱ, ᱠᱟᱛᱷᱟ ᱟᱸᱡᱚᱢ ᱵᱮᱱ᱾ ᱯᱨᱚᱛᱛᱮᱠᱴᱤ ᱞᱤᱯᱤ ᱨᱮᱱᱟᱜ ᱥᱮ ᱯᱨᱚᱛᱛᱮᱠᱴᱤ ᱥᱠᱨᱤᱯᱴ ᱨᱮᱱᱟᱜ ᱢᱟᱱᱮ ᱡᱟᱦᱟᱱᱟᱜ ᱵᱟᱝ ᱡᱟᱦᱟᱱᱟᱜ ᱯᱷᱚᱞᱴ ᱫᱚ ᱛᱟᱦᱮᱱ ᱜᱮᱭᱟ, ᱡᱟᱦᱟᱱᱟᱜ ᱵᱟᱝ ᱡᱟᱦᱟᱱᱟᱜ᱾ ᱡᱩᱫᱤ ᱯᱷᱚᱞᱴ ᱡᱩᱫᱤ ᱵᱮᱱ ᱧᱮᱞ ᱥᱟᱱᱟᱭᱮᱫ ᱵᱮᱱᱟ ᱟᱨ ᱡᱩᱫᱤ ᱵᱮᱱ ᱵᱷᱟᱞᱮ ᱢᱮᱫ ᱛᱮᱵᱮᱱ ᱧᱮᱞᱟ, ᱮᱱᱠᱷᱟᱱ ᱫᱚ ᱟᱪᱪᱷᱟᱧ ᱵᱩᱡᱷᱟᱹᱣ ᱠᱮᱫ ᱛᱟᱢᱟ ᱠᱟᱛᱷᱟ᱾ ᱦᱮᱸ᱾ ᱟᱪᱪᱷᱟ, ᱢᱟᱱ ᱞᱤᱭᱟ ᱟᱵᱚ 57ᱴᱤ ᱦᱚᱲ ᱟᱵᱚᱱ, ᱴᱷᱤᱠ ᱜᱮᱭᱟ? ᱦᱮᱸ᱾ ᱟᱫᱚ ᱵᱷᱚᱡᱽ ᱵᱮᱱᱟᱣ ᱮᱱᱟ, ᱴᱷᱤᱠ ᱜᱮᱭᱟ? ᱦᱮᱸ᱾ ᱟᱫᱚ ᱢᱚᱴᱷᱮ 30ᱴᱤ ᱦᱚᱲ ᱜᱮ ᱯᱟᱛᱲᱟ ᱠᱚ ᱥᱩᱨᱟᱜ ᱵᱚᱱᱟ ᱟᱨ ᱵᱷᱚᱡᱽ ᱠᱚ ᱞᱩᱣᱟᱜ ᱵᱚᱱᱟ᱾ ᱟᱫᱚ ᱪᱮᱫ ᱵᱚᱱ ᱢᱮᱱ ᱫᱟᱲᱮ ᱠᱮᱭᱟ ᱵᱚᱞᱮ 57ᱴᱤ ᱦᱚᱲ ᱡᱚᱛᱚ ᱦᱚᱲ ᱵᱷᱚᱡᱽ ᱵᱚᱱ ᱡᱚᱢ ᱠᱮᱫᱟ? ᱟᱫᱚ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱵᱩᱡᱽ ᱠᱮᱫᱟᱢ ᱜᱚᱝᱠᱮ? ᱟᱢ ᱡᱟᱦᱟᱸ ᱨᱤᱡᱮᱱ, ᱡᱟᱦᱟᱸ ᱟᱢ ᱯᱷᱚᱞᱴ ᱮᱢ ᱩᱫᱩᱜ ᱫᱟ ᱥᱮ, ᱚᱱᱟ ᱫᱚ ᱯᱷᱚᱞᱴ ᱫᱚ ᱵᱟᱝ ᱠᱟᱱᱟ, ᱴᱷᱤᱠ ᱜᱮᱭᱟ? ᱪᱮᱫ ᱠᱟᱱᱟ? ᱢᱟᱱᱮ ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱟᱢ ᱡᱟᱦᱟᱸᱢ ᱞᱟᱹᱭ ᱫᱟ ᱡᱮ ᱱᱚᱝᱠᱟ ᱜᱮ ᱦᱩᱭ ᱫᱚᱨᱠᱟᱨ, ᱦᱮᱸ ᱥᱮ ᱵᱟᱝ? ᱟᱢᱟᱜ ᱩᱭᱦᱟᱹᱨ ᱛᱮ ᱚᱱᱟ ᱫᱚ, ᱟᱢᱟᱜ ᱩᱭᱦᱟᱹᱨ ᱛᱮ ᱚᱱᱟ ᱫᱚ ᱪᱟᱞᱟᱣ ᱞᱟᱹᱠᱛᱤ ᱠᱟᱱᱟ, ᱦᱮᱸ ᱥᱮ ᱵᱟᱝ? ᱠᱤᱱᱛᱩ ᱱᱚᱣᱟ ᱦᱤᱥᱟᱹᱵ ᱛᱮ ᱡᱩᱫᱤᱢ ᱧᱮᱞᱟ, ᱚᱞᱪᱤᱠᱤ ᱦᱤᱥᱟᱹᱵ, ᱵᱟᱝ, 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 ᱵᱟᱝ᱾ ᱟᱢ ᱚᱞᱪᱤᱠᱤ ᱦᱤᱥᱟᱹᱵ ᱛᱮ ᱡᱩᱫᱤᱢ ᱧᱮᱞᱟ, ᱵᱟᱝ, ᱚᱱᱟ ᱴᱷᱤᱠ ᱵᱮᱴᱟᱨ, ᱴᱷᱤᱠ ᱢᱮᱱᱟᱜᱼᱟ, ᱡᱚᱛᱚ ᱜᱮ ᱵᱮᱴᱟᱨ ᱜᱮ ᱡᱚᱛᱚ ᱠᱤᱪᱷᱩ᱾ ᱠᱤᱱᱛᱩ ᱟᱢᱟᱜ ᱦᱤᱥᱟᱹᱵ ᱛᱮ ᱞᱟᱹᱭ ᱫᱟ ᱡᱩᱫᱤ ᱱᱚᱣᱟ ᱨᱮ 52ᱴᱤ ᱢᱮᱱᱟᱜᱼᱟ, 52 ᱪᱮᱫᱟᱜ ᱵᱟᱹᱱᱩᱜᱼᱟ, 52ᱴᱤ? ᱵᱟᱝ, ᱛᱟᱦᱚᱞᱮ ᱚᱱᱟ ᱫᱚ ᱪᱤᱠᱟᱹᱛᱮ ᱥᱚᱢᱵᱷᱚᱵ? 57, ᱟᱯᱮ ᱫᱚ ᱵᱟᱝᱞᱟ ᱛᱮᱫᱚ 57, 57᱾ 57, 57ᱴᱤ, ᱦᱮᱸ ᱥᱮ ᱵᱟᱝ? ᱦᱮᱸ, ᱪᱮᱫᱟᱜ ᱵᱟᱹᱱᱩᱜᱼᱟ? ᱛᱟᱦᱚᱞᱮ ᱚᱱᱟ ᱫᱚ ᱢᱤᱫᱴᱮᱱ ᱨᱤᱡᱮᱱ ᱦᱩᱭᱱᱟ ᱠᱤ ᱯᱟᱲᱦᱟᱜ, ᱚᱠᱟᱴᱟᱜ ᱚᱞ ᱵᱟᱝ ᱜᱟᱱᱚᱜ ᱠᱟᱱᱟ ᱥᱮ ᱚᱠᱟᱴᱟᱜ ᱯᱟᱲᱦᱟᱣ ᱵᱟᱝ ᱜᱟᱱᱚᱜ ᱠᱟᱱᱟ, ᱚᱠᱟᱴᱟᱜ ᱥᱚᱵᱫᱚ ᱟᱢ ᱩᱪᱪᱟᱨᱚᱱ ᱵᱟᱝ ᱜᱟᱱᱚᱜ ᱠᱟᱱᱟ, ᱚᱱᱟ ᱟᱢ ᱞᱟᱹᱭ ᱢᱮᱥᱮ᱾ ᱩᱪᱪᱟᱨᱚᱱ ᱢᱟ ᱚᱱᱮ ᱞᱤᱯᱤ ᱨᱮ ᱰᱮᱯᱷᱤᱱᱮᱥᱚᱱ ᱜᱮ ᱵᱟᱭ ᱡᱟᱥᱴᱤᱯᱷᱟᱭ ᱠᱟᱱ ᱫᱚ, ᱩᱪᱪᱟᱨᱚᱱ ᱢᱟ ᱟᱨᱦᱚᱸ ᱥᱟᱺᱜᱤᱧ ᱠᱟᱛᱷᱟ ᱠᱟᱱᱟ, ᱯᱨᱚᱱᱟᱱᱥᱤᱭᱮᱥᱚᱱ ᱢᱟ ᱥᱟᱺᱜᱤᱧ ᱠᱟᱛᱷᱟ ᱠᱟᱱᱟ᱾ ᱚᱱᱟ ᱫᱚ ᱜᱟᱞᱟᱛ ᱠᱟᱱᱟ, ᱴᱷᱤᱠ ᱜᱮᱭᱟ᱾ ᱛᱚ ᱟᱢ ᱞᱟᱹᱭ ᱫᱟᱢ ᱪᱮᱫ ᱩᱱᱟᱹᱜ ᱜᱮ ᱦᱩᱭ ᱫᱚᱨᱠᱟᱨ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱴᱷᱤᱠ ᱜᱮᱭᱟ᱾ ᱛᱚ ᱚᱱᱟ ᱠᱷᱚᱱ ᱵᱮᱴᱟᱨᱟ ᱥᱮ ᱵᱟᱝ, ᱚᱱᱟ ᱧᱮᱞ ᱫᱚᱨᱠᱟᱨ ᱠᱟᱱᱟ, ᱚᱱᱟ ᱠᱷᱚᱱ ᱵᱮᱴᱟᱨᱟ ᱥᱮ ᱵᱟᱝ? ᱚᱠᱟᱴᱟᱜ? ᱡᱟᱦᱟᱸ ᱫᱮᱵᱽᱱᱟᱜᱚᱨᱤ ᱠᱷᱚᱱ ᱥᱮ ᱨᱳᱢᱟᱱ ᱠᱷᱚᱱ, ᱚᱱᱟ ᱠᱷᱚᱱ ᱵᱮᱴᱟᱨᱟ ᱥᱮ ᱵᱟᱝ, ᱚᱱᱟ ᱧᱮᱞ ᱫᱚᱨᱠᱟᱨ ᱠᱟᱱᱟ᱾ ᱟᱭᱢᱟ ᱟᱭᱢᱟ ᱨᱮᱭᱟᱜ ᱥᱤᱢᱵᱚᱞ ᱜᱮ ᱵᱟᱹᱱᱩᱜᱼᱟ, ᱟᱫᱚ ᱚᱠᱟ ᱠᱷᱚᱱ ᱵᱮᱴᱟᱨ ᱢᱟᱥᱮ? ᱥᱤᱢᱵᱚᱞ ᱫᱚ ᱵᱟᱝ ᱥᱮ, ᱟᱸᱡᱚᱢ ᱢᱮ, ᱥᱤᱢᱵᱚᱞ ᱫᱚ ᱵᱟᱝ ᱥᱮ ᱛᱟᱦᱮᱱ, ᱡᱟᱦᱟᱸ ᱞᱮᱠᱟᱱᱟᱜ ᱟᱣᱟᱡᱽ ᱜᱮ ᱩᱰᱩᱠᱚᱜ ᱠᱟᱱᱟ ᱥᱮ ᱩᱰᱩᱠ ᱜᱟᱱᱚᱜ ᱠᱟᱱᱟ ᱥᱮ ᱵᱟᱝ, ᱚᱱᱟ ᱞᱟᱝ ᱧᱮᱞ ᱫᱚᱨᱠᱟᱨ ᱠᱟᱱᱟ᱾ ᱟᱢ ᱫᱚ ᱯᱨᱚᱛᱮᱠ ᱟᱢ ᱡᱟᱦᱟᱱᱟᱜ ᱡᱤᱱᱤᱥ, ᱡᱟᱦᱟᱸ ᱛᱤᱱᱟᱹᱜ ᱵᱷᱟᱞᱮ ᱦᱚᱲ ᱜᱮ, ᱩᱱᱤ ᱡᱩᱫᱤ ᱟᱢ ᱡᱩᱫᱤᱢ ᱵᱟᱹᱲᱤᱡ ᱢᱮᱫ ᱛᱮ ᱡᱩᱫᱤᱢ ᱧᱮᱞᱮᱭᱟ, ᱮᱱᱠᱷᱟᱱ ᱫᱚ ᱠᱷᱟᱨᱟᱯ ᱜᱮᱢ ᱧᱮᱞᱟ, ᱵᱷᱟᱞᱮ ᱢᱮᱫ ᱛᱮ ᱡᱩᱫᱤᱢ ᱧᱮᱞᱮᱭᱟ, ᱩᱱᱤ ᱵᱷᱟᱞᱮᱜ ᱟᱭ, ᱴᱷᱤᱠ ᱜᱮᱭᱟ? ᱛᱚ ᱚᱱᱠᱟ ᱜᱮ᱾ ᱛᱚ ᱢᱟᱱᱮ ᱢᱤᱫᱴᱮᱱ ᱯᱷᱚᱞ ᱡᱩᱫᱤᱢ ᱧᱮᱞᱟ, ᱠᱷᱟᱪᱮ ᱯᱷᱚᱞ ᱩᱰᱩᱠᱚᱜᱼᱟ, ᱠᱷᱟᱪᱮ ᱯᱷᱚᱞ ᱩᱰᱩᱠᱚᱜᱼᱟ᱾ ᱟᱪᱪᱷᱟ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱫᱮᱵᱽᱱᱟᱜᱚᱨᱤ ᱨᱮᱱᱟᱜ ᱟᱢ ᱡᱩᱫᱤ ᱯᱷᱚᱞ, ᱫᱮᱵᱽᱱᱟᱜᱚᱨᱤ ᱨᱮᱱᱟᱜ, ᱟᱸᱡᱚᱢ ᱢᱮ, ᱠᱟᱛᱷᱟ ᱟᱸᱡᱚᱢ ᱢᱮ᱾ ᱫᱮᱵᱽᱱᱟᱜᱚᱨᱤ ᱨᱮᱱᱟᱜ ᱟᱢ ᱡᱩᱫᱤ ᱯᱷᱚᱞᱴ ᱮᱢ ᱧᱮᱞᱟ, ᱵᱟᱝ, ᱟᱹᱰᱤ ᱠᱚᱡ ᱯᱷᱚᱞᱴ ᱢᱮᱱᱟᱜᱼᱟ, ᱟᱹᱰᱤ ᱠᱚᱡ ᱞᱟᱝ ᱩᱫᱩᱜ ᱫᱟᱲᱮᱭᱟᱢᱟ᱾ ᱟᱢ ᱚᱱᱠᱟ ᱜᱮ ᱱᱚᱣᱟ ᱨᱮᱱᱟᱜ ᱦᱚᱸ ᱯᱷᱚᱞᱴ ᱦᱚᱸ ᱠᱷᱟᱪᱮ ᱩᱰᱩᱠᱚᱜᱼᱟ, ᱴᱷᱤᱠ ᱜᱮᱭᱟ? ᱟᱨ ᱵᱟᱝᱞᱟ ᱨᱮᱱᱟᱜ ᱦᱚᱸ, ᱵᱟᱝᱞᱟ ᱨᱮᱱᱟᱜ ᱦᱚᱸ ᱠᱷᱟᱪᱮ ᱯᱷᱚᱞᱴ ᱢᱮᱱᱟᱜᱼᱟ, ᱴᱷᱤᱠ ᱜᱮᱭᱟ? ᱟᱢ ᱞᱟᱦᱟ ᱞᱟᱹᱭ ᱛᱟᱞᱟᱝ ᱢᱮ ᱡᱮ ᱚᱞᱪᱤᱠᱤ ᱨᱮᱱᱟᱜ ᱪᱮᱫ, ᱚᱠᱟᱴᱟᱜ ᱟᱣᱟᱡᱽ ᱵᱟᱝ ᱩᱰᱩᱠᱚᱜ ᱠᱟᱱᱟ? ᱪᱮᱫ ᱞᱮᱠᱟ ᱟᱣᱟᱡᱽ ᱵᱟᱝ ᱩᱰᱩᱠᱚᱜ ᱠᱟᱱᱟ? ᱚᱠᱟᱴᱟᱜ ᱚᱞ ᱵᱟᱝ ᱜᱟᱱᱚᱜ ᱠᱟᱱᱟ? ᱟᱣᱟᱡᱽ ᱫᱚ ᱪᱮᱫ ᱩᱰᱩᱝᱚᱜᱼᱟ? ᱟᱣᱟᱡᱽ ᱢᱟᱞᱟᱝ ᱜᱟᱞᱢᱟᱨᱟᱜ ᱠᱟᱱ᱾ ᱞᱤᱯᱤ ᱫᱚ ᱪᱮᱫ? ᱞᱟᱦᱟᱧ ᱠᱩᱞᱤ ᱠᱮᱫ ᱢᱮᱭᱟ, ᱞᱤᱯᱤ ᱫᱚ ᱪᱮᱫ ᱠᱟᱱᱟ? ᱵᱟᱢ ᱞᱟᱹᱭ ᱫᱟᱲᱮᱭᱟᱫᱟ, ᱤᱧ ᱞᱟᱹᱭᱟᱫ ᱢᱮᱭᱟ᱾ ᱢᱩᱞ ᱟᱲᱟᱝ ᱪᱮᱫ ᱠᱟᱱᱟ? ᱚᱱᱟᱧ ᱞᱟᱹᱭᱟᱫ ᱢᱮᱭᱟ᱾ ᱟᱨ ᱢᱮᱱᱫᱟ ᱚᱠᱟᱴᱟᱜ ᱵᱟᱝ ᱟᱲᱟᱝ ᱩᱰᱩᱝᱚᱜ ᱠᱟᱱᱟ? ᱟᱲᱟᱝ ᱢᱟᱞᱟᱝ ᱜᱟᱞᱢᱟᱨᱟᱜ ᱠᱟᱱ, ᱱᱚᱣᱟ ᱟᱲᱟᱝ ᱚᱞᱚᱜ ᱞᱟᱹᱜᱤᱫ ᱜᱮ ᱢᱟ ᱞᱤᱯᱤ ᱨᱮᱭᱟᱜ ᱫᱚᱨᱠᱟᱨ ᱯᱟᱲᱟᱜ ᱠᱟᱱᱟ ᱦᱳ᱾ ᱦᱮᱸ, ᱛᱚ ᱚᱱᱟ ᱜᱮᱛᱚᱧ ᱞᱟᱹᱭᱫᱟ, ᱚᱠᱟᱴᱟᱜ ᱚᱱᱟ ᱞᱤᱯᱤ ᱛᱮ ᱚᱠᱟᱴᱟᱜ ᱟᱲᱟᱝ ᱚᱞ ᱵᱟᱝ ᱜᱟᱱᱚᱜ ᱠᱟᱱᱟ ᱥᱮ ᱚᱱᱠᱟ ᱞᱮᱠᱟ ᱨᱚᱲ ᱵᱟᱝ ᱜᱟᱱᱚᱜ ᱠᱟᱱᱟ? ᱟᱪᱪᱷᱟ, ᱟᱢᱮᱢ ᱢᱮᱱ ᱠᱮᱫᱟ, ᱟᱪᱪᱷᱟ, ᱢᱤᱫᱴᱮᱱ ᱠᱟᱛᱷᱟ, ᱟᱢᱮᱢ ᱢᱮᱱ ᱠᱮᱫᱟ, ᱦᱮᱸ, ᱚᱠᱟᱴᱟᱜ ᱢᱚᱡᱽ ᱡᱟᱦᱟᱱᱟᱜ ᱡᱤᱱᱤᱥ ᱵᱚᱞᱮ ᱢᱚᱡᱽ ᱱᱚᱡᱚᱨ ᱛᱮᱢ ᱧᱮᱞ ᱠᱮᱫᱟ, ᱢᱚᱡᱚᱜ ᱜᱮᱭᱟ᱾ ᱟᱫᱚ ᱵᱚᱞᱮ ᱢᱤᱫᱴᱮᱱ ᱦᱚᱲ, ᱢᱤᱫᱴᱮᱱ ᱢᱮᱫ ᱫᱚ ᱠᱟᱬᱟ ᱜᱮᱛᱟᱭᱟ ᱟᱨ ᱢᱤᱫᱴᱮᱱ ᱫᱚ ᱴᱷᱤᱠ ᱜᱮᱛᱟᱭᱟ᱾ ᱟᱫᱚ ᱩᱱᱤ ᱫᱚ ᱪᱤᱞᱤᱢ ᱢᱮᱛᱟ ᱠᱮᱭᱟ ᱟᱢ? ᱠᱟᱬᱟ ᱥᱮ ᱵᱟᱱᱟᱨ ᱢᱮᱫ ᱦᱚᱲᱮᱢ ᱢᱮᱛᱟ ᱠᱮᱭᱟ ᱟᱢ ᱩᱱᱤ? ᱟᱪᱪᱷᱟ, ᱚᱱᱟ ᱢᱟ ᱟᱪᱪᱷᱟ, ᱟᱨ ᱢᱤᱫᱴᱮᱱ ᱫᱚᱥᱟᱨ ᱮᱠᱡᱟᱢᱯᱚᱞ᱾ ᱢᱤᱫᱴᱮᱱ ᱦᱚᱲ ᱠᱟᱴᱟ ᱪᱚᱞᱚ ᱵᱚᱨᱚᱡ ᱜᱮᱛᱟᱭᱟ, ᱵᱤᱠᱞᱟᱝ ᱜᱮᱛᱟᱭᱟ, ᱱᱟᱱᱦᱟ ᱜᱮᱛᱟᱭᱟ, ᱮᱱᱛᱮᱫ ᱯᱳᱞᱤᱭᱳ ᱟᱠᱟᱱᱟ, ᱟᱫᱚ ᱩᱱᱤ ᱦᱚᱲ ᱫᱚ ᱪᱤᱞᱤ ᱢᱚᱡᱽ ᱦᱚᱲᱮ ᱢᱮᱛᱟᱭᱟ ᱥᱮ ᱵᱤᱠᱞᱟᱝ ᱦᱚᱲᱮ ᱢᱮᱛᱟᱣᱟᱭᱟ? ᱢᱟᱥᱮ ᱟᱢ ᱜᱮ ᱞᱟᱹᱭ ᱛᱟᱞᱟᱝ ᱢᱮ᱾ ᱚᱱᱟ ᱫᱚ ᱤᱧ ᱮᱠᱡᱟᱢᱯᱮᱞ ᱪᱮᱫ ᱱᱤᱭᱟᱹᱧ ᱮᱢᱟᱫ ᱢᱮᱭᱟ, ᱞᱟᱹᱭ ᱢᱮᱥᱮ? ᱟᱢᱮᱢ ᱢᱮᱱ ᱠᱮᱫᱟ, ᱩᱞᱴᱟᱹ ᱥᱤᱫᱷᱟᱹ ᱟᱨᱚ ᱮᱠᱡᱟᱢᱯᱮᱞ ᱮᱢᱟᱹᱧ ᱠᱟᱱᱟ᱾ ᱤᱧ ᱪᱮᱫ ᱱᱤᱭᱟᱹ ᱮᱠᱡᱟᱢᱯᱮᱞ ᱮᱢᱟᱫ ᱟᱢᱮᱢ ᱢᱮᱱ ᱠᱮᱫᱟ, ᱟᱢ ᱡᱟᱦᱟᱱᱟᱜ ᱡᱤᱱᱤᱥ ᱢᱚᱡᱽ ᱱᱚᱡᱚᱨ ᱛᱮ ᱧᱮᱞ ᱢᱮ, ᱚᱱᱟ ᱢᱚᱡᱽ ᱜᱮᱭᱟ, ᱚᱱᱟᱢ ᱢᱮᱱ ᱠᱮᱫᱟ᱾ ᱦᱮᱸ ᱛᱚ, ᱟᱢ ᱟᱫᱚ ᱚᱱᱟ ᱨᱮᱭᱟᱜ ᱮᱠᱡᱟᱢᱯᱮᱞ ᱤᱧ ᱠᱩᱞᱤ ᱠᱮᱫ ᱢᱮᱭᱟ, ᱩᱱᱤ ᱫᱚ ᱢᱤᱫᱴᱮᱱ ᱦᱚᱲ ᱢᱤᱫᱴᱮᱱ ᱢᱮᱫ ᱫᱚ ᱢᱮᱱᱟᱜ ᱛᱟᱭᱟ, ᱢᱤᱫᱴᱮᱱ ᱫᱚ ᱵᱟᱹᱱᱩᱜ ᱛᱟᱭᱟ, ᱩᱱᱤ ᱫᱚ ᱪᱤᱞᱤᱢ ᱢᱮᱛᱟᱣᱟᱭᱟ? ᱦᱮᱸ ᱛᱚ, ᱠᱟᱛᱷᱟ ᱟᱸᱡᱚᱢ ᱞᱮ, ᱠᱟᱛᱷᱟ ᱟᱸᱡᱚᱢ ᱞᱮ᱾ ᱢᱤᱫᱴᱮᱱ ᱦᱚᱲᱟᱜ ᱢᱚᱫᱽᱫᱷᱮ ᱨᱮ ᱵᱷᱟᱞᱮ ᱡᱤᱱᱤᱥ ᱦᱚᱸ ᱛᱟᱦᱮᱱᱟ, ᱵᱟᱹᱲᱤᱡ ᱡᱤᱱᱤᱥ ᱦᱚᱸ ᱛᱟᱦᱮᱱᱟ, ᱦᱮᱸ ᱥᱮ ᱵᱟᱝ? ᱛᱨᱩᱴᱤ ᱦᱚᱸ ᱛᱟᱦᱮᱱᱟ ᱟᱨ ᱚᱱᱮ ᱥᱚᱴᱷᱤᱠ ᱦᱚᱸ ᱛᱟᱦᱮᱱᱟ, ᱵᱟᱨᱭᱟ ᱡᱤᱱᱤᱥ ᱛᱟᱦᱮᱱᱟ, ᱦᱮᱸ ᱥᱮ ᱵᱟᱝ? ᱠᱤᱱᱛᱩ ᱩᱱᱤᱭᱟᱜ ᱵᱷᱟᱞᱮ ᱡᱤᱱᱤᱥ ᱧᱮᱞ ᱛᱟᱭ ᱢᱮ, ᱵᱷᱟᱞᱮ ᱡᱤᱱᱤᱥ ᱧᱮᱞ ᱛᱟᱭ ᱢᱮ, ᱵᱷᱟᱞᱮ ᱡᱤᱱᱤᱥ ᱫᱚ ᱪᱮᱫᱟᱜ ᱵᱟᱢ ᱧᱮᱞᱮᱫ ᱛᱮ? ᱚᱞ ᱪᱤᱠᱤ ᱵᱷᱟᱞᱮᱭᱟᱜ ᱛᱤᱱᱟᱹᱜ ᱢᱮᱱᱟᱜᱼᱟ, ᱚᱱᱟ ᱞᱟᱹᱭ ᱛᱟᱞᱟᱝ ᱢᱮᱥᱮ ᱛᱟᱦᱞᱮ, ᱵᱷᱟᱞᱮᱭᱟᱜ ᱛᱤᱱᱟᱹᱜ ᱢᱮᱱᱟᱜᱼᱟ? ᱞᱤᱯᱤ ᱨᱮᱫᱚ ᱵᱷᱟᱞᱮ ᱟᱨ ᱵᱩᱨᱟ ᱨᱮᱭᱟᱜ ᱫᱚ ᱵᱟᱝ ᱠᱟᱱᱟ, ᱱᱚᱣᱟ ᱫᱚ ᱵᱟᱠᱚ ᱢᱮᱱᱟ, ᱯᱚᱨᱤᱵᱷᱟᱥᱟ ᱦᱤᱥᱟᱹᱵ ᱛᱮ ᱪᱟᱞᱟᱜ ᱦᱩᱭᱩᱜᱼᱟ ᱛᱷᱚᱨ᱾ ᱟᱢᱮᱢ ᱢᱮᱱᱟ, ᱡᱟᱦᱟᱸᱭ ᱢᱮᱱᱟ ᱱᱩᱭ ᱫᱚ ᱰᱟᱹᱠᱩ ᱠᱟᱱᱟ, ᱟᱫᱚ ᱤᱧ ᱫᱚᱧ ᱢᱮᱛᱟᱭᱟ ᱩᱱᱤ ᱢᱚᱡᱽ ᱦᱚᱲ, ᱢᱟᱱ ᱞᱤᱭᱟ, ᱟᱪᱪᱷᱟ, ᱢᱟᱱ ᱞᱤᱭᱟ ᱠᱚ ᱢᱤᱫᱴᱮᱱ ᱦᱚᱲ ᱰᱟᱹᱠᱩ ᱠᱟᱱᱟ᱾ ᱫᱤᱥᱚᱢ ᱦᱚᱲ ᱫᱚᱠᱚ ᱢᱮᱱᱟ ᱰᱟᱹᱠᱩ ᱠᱟᱱᱟ, ᱤᱧ ᱫᱚ ᱢᱮᱱᱟ, "ᱦᱟᱹᱨ, ᱢᱚᱡᱽ ᱜᱮᱭᱟ, ᱱᱚᱝᱠᱟ ᱜᱮ, ᱤᱧᱟᱹᱜ ᱠᱟᱛᱷᱟᱢ ᱪᱟᱞᱟᱣᱟ, ᱩᱱᱤ ᱢᱚᱡᱽ ᱜᱮᱭᱟᱭ᱾" ᱛᱚ ᱚᱱᱟ ᱫᱚ ᱵᱷᱩᱞ ᱛᱚ, ᱟᱢ ᱥᱟᱵ ᱠᱟᱜ ᱢᱮ, ᱟᱢ ᱫᱚ ᱰᱟᱹᱠᱩᱢ ᱢᱮᱛᱟᱭ ᱠᱟᱱᱟ, ᱢᱤᱫ ᱦᱚᱲ ᱛᱮ ᱫᱤᱠᱩᱢ ᱢᱮᱛᱟᱭ ᱠᱟᱱᱟ, ᱦᱮᱸ ᱥᱮ ᱵᱟᱝ? ᱵᱟᱝ, ᱵᱟᱝ, ᱤᱧ ᱩᱫᱟᱦᱚᱨᱚᱱ ᱤᱧ ᱮᱢ ᱠᱮᱫᱟ᱾ 99% ᱦᱚᱲ ᱠᱚ ᱢᱮᱛᱟᱭ ᱠᱟᱱᱟ ᱩᱱᱤ ᱫᱚ ᱵᱷᱟᱜᱮ ᱜᱮᱭᱟ, ᱟᱢᱟᱜ ᱢᱤᱫ ᱦᱚᱲ ᱫᱚ ᱪᱮᱫᱟᱜ ᱠᱚ ᱯᱟᱹᱛᱭᱟᱹᱜᱼᱟ? ᱫᱤᱥᱚᱢ ᱦᱚᱲ ᱠᱚ, ᱫᱤᱥᱚᱢ ᱦᱚᱲ ᱫᱚ ᱚᱱᱮ ᱢᱤᱫ ᱦᱚᱲᱟᱜ ᱠᱟᱛᱷᱟ ᱫᱚ ᱪᱤᱠᱟᱹ ᱠᱚ ᱯᱟᱹᱛᱭᱟᱹᱜᱼᱟ? ᱤᱧ ᱫᱚ ᱚᱱᱟ ᱩᱫᱟᱦᱚᱨᱚᱱ ᱮᱢᱟᱫ ᱢᱮᱭᱟ, ᱵᱚᱞᱮ ᱢᱤᱫᱴᱮᱱ ᱦᱚᱲ, ᱵᱟᱫ ᱵᱟᱹᱠᱤ ᱦᱚᱲ ᱫᱚᱠᱚ ᱢᱮᱛᱟᱭ ᱠᱟᱱᱟ ᱰᱟᱹᱠᱩ ᱠᱟᱱᱟᱭ, ᱰᱟᱹᱠᱩ ᱠᱟᱱᱟᱭ, ᱵᱟᱲᱟᱭᱟᱠᱚ ᱰᱟᱹᱠᱩ ᱠᱟᱱᱟᱭ, ᱟᱨ ᱤᱧ ᱫᱚᱧ ᱢᱮᱱᱫᱟ, "ᱦᱮᱸ, ᱢᱚᱡᱽ ᱜᱮᱭᱟ ᱱᱩᱭ, ᱪᱮᱫ ᱰᱟᱹᱠᱩ ᱯᱮ ᱢᱮᱛᱟᱣᱟᱭ ᱠᱟᱱᱟ, ᱵᱟᱫᱱᱟᱢ ᱫᱮ ᱠᱟᱱᱟ ᱯᱮ ᱦᱟᱱᱠᱟ ᱫᱮ", ᱟᱫᱚ ᱪᱮᱫ ᱵᱚᱞᱮ ᱤᱧᱟᱹᱜ ᱠᱟᱛᱷᱟ ᱥᱟᱹᱦᱤᱜᱼᱟ? ᱵᱚᱞᱮ ᱤᱧᱟᱹᱜ ᱢᱮᱱᱛᱮ ᱩᱱᱠᱩ ᱵᱟᱫ ᱵᱟᱹᱠᱤ ᱦᱚᱲ ᱩᱱᱠᱩ ᱰᱟᱹᱠᱩ ᱢᱮᱱ ᱠᱚ ᱵᱚᱱᱫᱚᱜᱼᱟ? ᱵᱚᱞᱮ ᱵᱟᱝ ᱠᱟᱱᱟ ᱚᱱᱟᱜᱮ ᱠᱟᱛᱷᱟ, ᱚᱱᱟᱜᱮ ᱠᱟᱛᱷᱟ ᱞᱤᱧ ᱢᱮᱛᱟᱵᱮᱱ ᱠᱟᱱᱟ᱾ ᱛᱚ ᱟᱵᱮᱱ ᱡᱟᱦᱟᱸ ᱮᱠᱡᱟᱢᱯᱮᱞ ᱵᱮᱱ ᱩᱫᱩᱜ ᱮᱫᱟ, ᱦᱮᱸ ᱥᱮ ᱵᱟᱝ? ᱚᱱᱟ ᱦᱤᱥᱟᱹᱵ ᱛᱮ ᱡᱩᱫᱤᱢ ᱧᱮᱞᱟ, ᱟᱯᱮ ᱧᱮᱞ ᱢᱮ, ᱟᱯᱮ ᱫᱚ ᱢᱤᱫ ᱦᱚᱲ ᱜᱮ ᱥᱟᱵᱚᱜ ᱠᱟᱱᱟ, ᱦᱮᱸ ᱥᱮ ᱵᱟᱝ? ᱟᱯᱮ ᱫᱚ ᱡᱮᱦᱮᱛᱩ 2% ᱯᱮ ᱵᱤᱨᱳᱫᱷ ᱫᱟ, ᱟᱨ ᱟᱞᱮ 98% ᱟᱞᱮ ᱞᱮ ᱥᱟᱯᱳᱨᱴᱟᱜ ᱠᱟᱱᱟ, ᱦᱮᱸ ᱥᱮ ᱵᱟᱝ? ᱟᱞᱮ 98% ᱢᱚᱫᱽᱫᱷᱮ ᱨᱮ ᱟᱞᱮ ᱫᱚ ᱠᱳᱱᱳ ᱥᱤᱠᱠᱷᱤᱛᱚ ᱵᱟᱹᱱᱩᱜ ᱠᱚᱣᱟ ᱠᱤ ᱚᱠᱚᱭ ᱦᱚᱸ? ᱦᱮᱸ ᱥᱮ ᱵᱟᱝ? ᱡᱟᱦᱟᱸᱭ ᱚᱱᱠᱟ ᱞᱮᱠᱟ ᱯᱟᱲᱦᱟᱣ ᱵᱟᱹᱱᱩᱜ ᱠᱚᱣᱟ ᱜᱮ᱾ ᱢᱟᱱᱮ ᱟᱞᱮ ᱟᱡᱚᱢ ᱠᱟᱛᱷᱟ ᱟᱸᱡᱚᱢ ᱢᱮ, ᱤᱧ ᱥᱟᱵ ᱠᱟᱜ ᱢᱮ ᱤᱧᱟᱹᱜ ᱥᱴᱮᱯ ᱫᱚᱢ ᱯᱟᱨᱚᱢ ᱠᱮᱫᱟ, ᱠᱤᱱᱛᱩ ᱟᱞᱮ ᱚᱲᱟᱜ ᱨᱮᱱ ᱜᱮ ᱯᱩᱱᱭᱟ ᱦᱚᱲ ᱚᱱᱠᱟ ᱞᱮᱠᱟᱱ ᱥᱤᱠᱠᱷᱤᱛᱚ ᱢᱮᱱᱟᱜ ᱠᱚᱣᱟ, ᱢᱟᱥᱴᱟᱨ ᱦᱚᱸ ᱢᱮᱱᱟᱜ ᱠᱚᱣᱟ, ᱠᱤᱱᱛᱩ ᱩᱱᱠᱩ ᱫᱚ ᱵᱚᱠᱟ ᱪᱚᱫᱟ ᱠᱟᱱᱟ ᱠᱚ, ᱚᱱᱠᱟ ᱠᱟᱛᱮ ᱠᱚ ᱥᱮᱬᱟ ᱟᱠᱟᱫ ᱠᱚᱣᱟ ᱠᱤ? ᱵᱚᱠᱟ ᱪᱚᱫᱟ ᱨᱮᱱ ᱰᱷᱟᱹᱲ ᱠᱟᱱᱟ ᱠᱚ, ᱤᱧ ᱴᱷᱮᱱ ᱥᱟᱢᱟᱝ ᱠᱚ ᱦᱟᱸᱜ ᱤᱧ ᱵᱟᱞᱵᱟᱞᱟᱣᱮᱫ ᱠᱚᱣᱟ᱾ ᱵᱟᱞᱵᱟᱞᱟᱣᱮᱫ ᱠᱚᱣᱟ ᱫᱚ ᱵᱟᱝ, ᱟᱢᱟᱜ ᱡᱟᱦᱟᱸ ᱤᱧ ᱴᱷᱮᱱ ᱜᱮᱛᱚ ᱵᱟᱢ ᱤᱭᱟᱹ ᱫᱟᱲᱮᱭᱟᱜ ᱠᱟᱱᱟ, ᱤᱧ ᱴᱷᱮᱱ ᱜᱮᱛᱚ ᱵᱟᱢ ᱠᱞᱤᱭᱟᱨ ᱫᱟᱲᱮᱭᱟᱜ ᱠᱟᱱᱟ, ᱦᱮᱸ ᱥᱮ ᱵᱟᱝ? ᱟᱢ ᱫᱚ ᱚᱠᱟᱴᱟᱜ ᱪᱮᱫ, ᱦᱟᱯᱮ, ᱦᱟᱯᱮ, ᱚᱠᱟᱴᱟᱜ ᱵᱟᱹᱧ ᱠᱞᱤᱭᱟᱨᱟᱜ ᱢᱮᱭᱟ? ᱚᱱᱟ ᱠᱞᱤᱭᱟᱨ ᱫᱚ ᱚᱱᱟ ᱛᱤᱧ ᱢᱮᱛᱟᱢ ᱠᱟᱱᱟ, ᱪᱮᱫ ᱚᱠᱟᱴᱟᱜ ᱵᱷᱟᱥᱟ, ᱚᱠᱟᱴᱟᱜ ᱞᱮᱝᱜᱩᱭᱮᱡᱽ ᱥᱮ ᱚᱠᱟᱴᱟᱜ ᱟᱲᱟᱝ ᱵᱟᱝ ᱞᱟᱹᱭ ᱜᱟᱱᱚᱜ ᱠᱟᱱᱟ ᱚᱞᱪᱤᱠᱤ ᱵᱷᱟᱥᱟ ᱛᱮ ᱥᱮ ᱚᱞᱪᱤᱠᱤ ᱞᱤᱯᱤ ᱛᱮ? ᱟᱲᱟᱝ ᱫᱚ, ᱟᱲᱟᱝ ᱞᱟᱹᱭ ᱜᱟᱱᱚᱜ, ᱟᱲᱟᱝ ᱱᱤᱭᱮ ᱛᱮᱜᱮ ᱵᱮᱱᱟᱜ ᱠᱟᱱᱟ ᱥᱠᱨᱤᱯᱴ ᱫᱚ, ᱥᱠᱨᱤᱯᱴ ᱛᱮᱫᱚ ᱟᱲᱟᱝ ᱫᱚ ᱵᱟᱝ ᱵᱮᱱᱟᱜ ᱠᱟᱱᱟ, ᱚᱱᱟ ᱫᱚᱢ ᱵᱟᱲᱟᱭᱟ ᱥᱮ ᱵᱟᱝ? ᱵᱟᱲᱟᱭ ᱯᱮ ᱥᱮ ᱵᱟᱝ? ᱦᱮᱸ? ᱦᱮᱸ ᱛᱚ, ᱚᱱᱟ ᱟᱣᱟᱡᱽ ᱩᱰᱩᱠᱚᱜ ᱠᱟᱱᱟ ᱥᱮ ᱵᱟᱝ ᱚᱱᱠᱟ ᱞᱮᱠᱟ? ᱛᱚ ᱚᱱᱟ ᱜᱮᱛᱚ ᱢᱟᱨᱟᱝ ᱡᱤᱱᱤᱥ ᱫᱚ᱾ ᱢᱟᱨᱟᱝ ᱟᱲᱟᱝ ᱫᱚ ᱪᱮᱫ ᱥᱠᱨᱤᱯᱴ ᱛᱮ ᱟᱲᱟᱝ ᱩᱰᱩᱠᱚᱜ ᱠᱟᱱᱟ ᱥᱮ ᱟᱲᱟᱝ ᱯᱟᱹᱦᱤᱞᱟ ᱥᱮ ᱞᱤᱯᱤ ᱯᱟᱹᱦᱤᱞᱟ? ᱢᱟᱥᱮ ᱟᱪᱪᱷᱟ ᱞᱟᱹᱭ ᱢᱮ, ᱟᱥᱚᱞᱟ? ᱡᱟᱦᱟᱸ ᱜᱮ ᱞᱟᱦᱟᱭᱮᱱ, ᱠᱤᱱᱛᱩ ᱵᱟᱝ, ᱵᱟᱝ, ᱵᱟᱝ᱾ ᱟᱢ ᱵᱟᱵᱟ, ᱚᱱᱟ ᱩᱱᱟᱹᱜ ᱡᱩᱫᱤᱢ ᱰᱤᱥᱴᱮᱱᱥ, ᱩᱱᱟᱹᱜ ᱡᱩᱫᱤᱢ ᱤᱭᱟᱹᱭᱟ ᱵᱟᱝ, ᱩᱱᱟᱹᱜ ᱡᱩᱫᱤᱢ ᱡᱟᱪᱟᱭ ᱠᱟᱛᱮᱢ ᱧᱮᱞᱟ, ᱩᱱᱟᱹᱜ ᱛᱨᱩᱴᱤ ᱡᱩᱫᱤᱢ ᱯᱟᱸᱡᱟᱭᱟ, ᱮᱸᱰᱮᱠᱷᱟᱱ ᱫᱚ ᱛᱨᱩᱴᱤ ᱜᱮᱢ ᱧᱟᱢᱟ, ᱴᱷᱤᱠ ᱜᱮᱭᱟ? ᱟᱢ ᱫᱚ ᱫᱚᱢᱮ ᱮᱠᱫᱚᱢ ᱛᱨᱩᱴᱤ ᱢᱟ ᱢᱮᱱᱟᱜ ᱜᱮ, ᱛᱨᱩᱴᱤ ᱫᱚ ᱚᱱᱟ ᱫᱚ ᱵᱟᱝ ᱠᱟᱱᱟ, ᱢᱮᱱᱟᱜ ᱛᱮᱜᱮ ᱢᱟᱱᱮ ᱵᱤᱨᱳᱫᱷ ᱡᱟᱦᱟᱸ ᱟᱢ ᱞᱟᱹᱭ ᱫᱟ ᱛᱨᱩᱴᱤ, ᱚᱱᱟ ᱛᱨᱩᱴᱤ ᱫᱚ ᱵᱟᱝ ᱠᱟᱱᱟ ᱜᱚᱝᱠᱮ, ᱡᱟᱦᱟᱸᱢ ᱞᱟᱹᱭ ᱫᱟ ᱛᱨᱩᱴᱤ ᱥᱮ ᱚᱱᱟ ᱛᱨᱩᱴᱤ ᱫᱚ ᱵᱟᱝ ᱠᱟᱱᱟ, ᱚᱱᱟᱛᱤᱧ ᱢᱮᱛᱟᱢ ᱠᱟᱱᱟ᱾ ᱟᱢ ᱫᱚ ᱠᱷᱩᱫ ᱮᱢ, ᱫᱚᱢᱮ ᱠᱷᱩᱫ ᱮᱢ ᱧᱮᱞ ᱟᱹᱜᱩᱭᱮᱫᱟ, ᱫᱚᱢᱮ ᱠᱷᱩᱫ ᱮᱢ ᱧᱮᱞ ᱟᱹᱜᱩᱭᱮᱫᱟ, ᱚᱱᱟ ᱠᱷᱩᱫ ᱧᱮᱞ ᱞᱮᱠᱷᱟᱱ ᱫᱚ ᱦᱩᱭᱩᱜ ᱠᱤ? ᱵᱷᱟᱞᱮ ᱡᱤᱱᱤᱥ ᱧᱮᱞ ᱢᱮ, ᱵᱷᱟᱞᱮ ᱡᱤᱱᱤᱥ ᱪᱮᱫ ᱢᱮᱱᱟᱜᱼᱟ? ᱵᱷᱟᱞᱮ ᱡᱤᱱᱤᱥ ᱪᱮᱫ ᱢᱮᱱᱟᱜᱼᱟ? ᱵᱷᱟᱞᱮ ᱡᱤᱱᱤᱥ, ᱠᱷᱟᱹᱞᱤ ᱵᱷᱟᱞᱮ ᱡᱤᱱᱤᱥ, ᱵᱷᱟᱞᱮ ᱡᱤᱱᱤᱥ ᱮᱢ ᱢᱮᱱ ᱮᱫᱟ᱾ ᱟᱸᱡᱚᱢ ᱢᱮ᱾ ᱰᱤᱯᱷᱤᱱᱮᱥᱚᱱ ᱵᱟᱢ ᱞᱟᱹᱭ ᱫᱟᱲᱮᱭᱟᱫᱟ ᱤᱭᱟᱹ ᱨᱮᱭᱟᱜ, ᱪᱮᱫ ᱠᱟᱱᱟ ᱵᱟᱝ ᱠᱟᱱᱟ, ᱦᱟᱱᱟ ᱱᱚᱣᱟᱧ ᱠᱩᱞᱤ ᱠᱮᱫ ᱢᱮ, ᱢᱩᱞ ᱟᱲᱟᱝ ᱪᱮᱫ ᱠᱟᱱᱟ ᱵᱟᱢ ᱞᱟᱹᱭ ᱫᱟᱲᱮᱭᱟᱜ ᱠᱟᱱᱟ᱾ ᱟᱨ ᱚᱱᱟ ᱫᱚᱢ ᱢᱮᱱᱫᱟ ᱵᱚᱞᱮ ᱟᱸᱡᱚᱢ, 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 ᱟᱲᱟᱝ ᱵᱟᱭ ᱨᱟᱠᱟᱵ ᱫᱟᱲᱮᱭᱟᱜ ᱠᱟᱱᱟ᱾ ᱟᱨ ᱠᱩᱞᱤ ᱠᱮᱫ ᱢᱮᱭᱟ ᱚᱱᱟ ᱫᱚ ᱟᱸᱡᱚᱢ ᱢᱮ, ᱤᱧ ᱫᱚ ᱡᱷᱚᱛᱚ ᱵᱚᱞᱮ ᱟᱲᱟᱝ ᱱᱤᱭᱮ ᱛᱮᱜᱮ ᱥᱠᱨᱤᱯᱴ ᱫᱚ ᱵᱮᱱᱟᱜ ᱠᱟᱱᱟ, ᱥᱠᱨᱤᱯᱴ ᱱᱤᱭᱮ ᱛᱮᱫᱚ ᱟᱲᱟᱝ ᱫᱚ ᱵᱟᱝ ᱵᱮᱱᱟᱜ ᱠᱟᱱᱟ, ᱱᱚᱣᱟ ᱵᱮᱱ ᱵᱟᱲᱟᱭᱟ ᱥᱮ ᱵᱟᱝ? ᱡᱟᱭᱦᱳᱠ, ᱡᱟᱦᱟᱸ ᱞᱮᱠᱟ ᱠᱟᱛᱮ ᱜᱮ ᱵᱮᱱᱟᱣ ᱟᱠᱟᱱ, ᱠᱤᱱᱛᱩ ᱡᱟᱦᱟᱸ ᱤᱧ ᱪᱮᱫ ᱤᱧ ᱞᱟᱹᱭ ᱦᱚᱪᱚᱭᱮᱫᱟ, ᱚᱱᱟ ᱩᱰᱩᱠᱚᱜ ᱠᱟᱱᱟ ᱥᱮ ᱵᱟᱝ? ᱩᱰᱩᱠᱚᱜ ᱠᱟᱱᱟ ᱥᱮ ᱵᱟᱝ ᱚᱱᱟ ᱡᱤᱱᱤᱥᱴᱟ? ᱟᱨᱮ ᱭᱟᱨ, ᱟᱯᱮ ᱡᱟᱦᱟᱸ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱟᱯᱮ ᱡᱟᱦᱟᱸ ᱟᱢᱟᱜ ᱠᱟᱛᱷᱟ ᱞᱮᱠᱟᱛᱮ ᱵᱚᱞᱮ ᱢᱤᱫᱴᱮᱱ ᱥᱮᱛᱟ ᱫᱚ ᱪᱟᱬᱵᱚᱞ ᱫᱚ ᱵᱟᱭ ᱴᱷᱮᱯᱮᱭᱮᱫᱟ, ᱪᱟᱬᱵᱚᱞ ᱜᱮ ᱥᱮᱛᱟᱭ ᱴᱷᱮᱯᱮᱭᱮᱫᱮ ᱠᱟᱱᱟ᱾ ᱟᱢᱟᱜ ᱨᱚᱲ ᱨᱮᱭᱟᱜ ᱠᱟᱛᱷᱟᱧ ᱵᱩᱡᱷᱟᱹᱣ ᱠᱮᱫᱟ᱾ Good night.